ᱡᱚᱢ ᱫᱟᱢ ᱟᱨ ᱫᱤᱱ ᱵᱷᱟᱨ ᱥᱟᱲᱟᱝ ᱫᱟᱢ᱾ ᱦᱮᱸ? ᱠᱟᱹᱢᱤ ᱵᱟᱝ ᱥᱩᱡᱷᱟᱹᱜ ᱠᱟᱱ ᱛᱟᱢᱟ? ᱤᱧ ᱫᱚ ᱨᱟᱱ ᱵᱟᱵᱟ, ᱟᱨ ᱤᱧ ᱫᱚ ᱥᱟᱱᱟᱢ ᱞᱮᱠᱟᱱᱟᱜ ᱨᱩᱣᱟᱹ ᱦᱟᱹᱥᱩᱧ ᱨᱟᱱ ᱠᱚ ᱛᱟᱦᱮᱱᱟ᱾ ᱞᱟᱡ ᱦᱟᱹᱥᱩ, ᱵᱚᱦᱚᱜ ᱦᱟᱹᱥᱩ, ᱰᱟᱸᱰᱟ ᱦᱟᱹᱥᱩ᱾ ᱵᱟᱵᱟ, ᱟᱢ ᱫᱚ ᱥᱟᱹᱨᱤᱜᱮ ᱦᱟᱱᱦᱟᱨᱤᱧ ᱥᱚᱸᱜᱮ ᱯᱚᱭᱥᱟ ᱟᱨ ᱜᱟᱹᱰᱤ ᱞᱟᱹᱜᱤᱫ ᱮᱢ ᱢᱮᱛᱟᱫᱮ ᱛᱟᱦᱮᱱᱟ? ᱦᱳᱭ ᱵᱤᱴᱤ᱾ ᱵᱟᱵᱟ, ᱚᱱᱟ ᱵᱟᱢ ᱮᱢ ᱞᱮᱱᱛᱮ ᱤᱧ ᱫᱚ ᱯᱩᱨᱟᱹ ᱠᱤᱱ ᱫᱟᱞ ᱠᱤᱫᱤᱧᱟ ᱦᱟᱱᱦᱟᱨᱤᱧ ᱟᱨ ᱧᱩᱛᱟᱹᱧ ᱮᱨᱟ᱾ ᱚᱱᱟ ᱞᱟᱜᱟᱫ ᱛᱮ ᱱᱤᱱᱟᱹᱜ ᱟᱢ ᱠᱤᱱ ᱫᱟᱞ ᱠᱮᱫ ᱢᱮᱭᱟ? ᱦᱳᱭ ᱵᱟᱵᱟ᱾ ᱦᱟᱱᱦᱟᱨ ᱢᱮ ᱟᱨ ᱧᱟᱛᱟᱢ ᱮᱨᱟ᱾ ᱟᱨ ᱫᱟᱞ ᱠᱟᱛᱮ ᱥᱚᱰᱚᱜ ᱨᱮᱠᱤᱱ ᱜᱤᱰᱤ ᱠᱟᱫᱤᱧᱟ ᱫᱟᱞ ᱡᱚᱢ ᱠᱟᱛᱮ᱾ ᱟᱨ ᱚᱱᱟ ᱛᱟᱭᱚᱢ ᱱᱩᱭ ᱜᱩᱨᱩ ᱵᱟᱵᱟ ᱜᱮ ᱤᱧ ᱨᱟᱱ ᱵᱮᱥ ᱠᱟᱛᱮ ᱟᱹᱜᱩ ᱠᱤᱫᱤᱧᱟ᱾ ᱵᱟᱢ ᱵᱟᱲᱟᱭᱟ? ᱦᱮᱸ? ᱮ ᱵᱟ, ᱟᱹᱞᱤᱧ ᱫᱚ ᱪᱮᱫ ᱦᱚᱸ ᱵᱟᱹᱞᱤᱧ ᱪᱤᱠᱟᱹᱣ᱾ ᱵᱟᱵᱮᱱ ᱪᱤᱠᱟᱹᱣ ᱠᱟᱫᱟ? ᱵᱟᱹᱞᱤᱧ ᱵᱟᱲᱟᱭᱟ᱾ ᱡᱚᱛᱚ ᱦᱚᱲ ᱡᱮᱞ ᱛᱤᱧ ᱤᱫᱤ ᱯᱮᱭᱟ᱾ ᱫᱟᱞᱮ ᱢᱮ ᱱᱩᱭ᱾ ᱫᱟᱞᱮ ᱯᱮ, ᱫᱟᱞᱮ ᱯᱮ᱾ ᱮᱭ, ᱪᱩᱯ, ᱪᱮᱫ ᱯᱮ ᱛᱟᱯᱟᱢ ᱠᱟᱱᱟ? ᱮᱭ, ᱪᱩᱯ, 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 ᱪᱮᱫ ᱯᱮ ᱛᱟᱯᱟᱢ ᱠᱟᱱᱟ? ᱪᱮᱫ ᱯᱮ ᱛᱟᱯᱟᱢ ᱠᱟᱱᱟ? ᱟᱞᱚ ᱯᱮ ᱛᱟᱯᱟᱢᱟ᱾ ᱮᱠᱫᱚᱢ ᱤᱧ ᱱᱚᱣᱟ ᱵᱚᱦᱚᱜ ᱫᱤᱢᱟᱜᱽ ᱜᱮ ᱵᱟᱭ ᱠᱟᱹᱢᱤ ᱠᱟᱱ ᱛᱤᱧᱟ᱾ ᱱᱩᱭ ᱠᱟᱹᱴᱤᱡ ᱵᱟᱹᱦᱩ ᱠᱩᱲᱤ ᱟᱹᱜᱩ ᱠᱟᱛᱮ ᱵᱟᱝ, ᱮᱠᱫᱚᱢ ᱵᱮᱠᱟᱨ ᱪᱟᱵᱟᱭᱮᱱᱟᱞᱮ ᱮᱠᱫᱚᱢ᱾ ᱩᱱᱤ ᱵᱟᱯᱞᱟ ᱞᱟᱦᱟᱨᱮ ᱩᱱᱤ ᱵᱟᱹᱦᱩ ᱠᱩᱲᱤ ᱨᱮᱱ ᱟᱡ ᱵᱟᱵᱟ ᱴᱷᱮᱱ ᱜᱟᱞᱢᱟᱨᱟᱣ ᱦᱩᱭ ᱞᱮᱱᱟ, 1 ᱞᱟᱠᱷ ᱴᱟᱠᱟ ᱟᱨ ᱢᱤᱫᱴᱮᱱ ᱯᱟᱞᱥᱟᱨ ᱜᱟᱹᱰᱤ ᱮᱢᱚᱜ ᱞᱟᱹᱜᱤᱫ, ᱢᱮᱱᱠᱷᱟᱱ ᱚᱱᱟ ᱦᱚᱸ ᱵᱟᱭ ᱮᱢ ᱞᱮᱱᱟ᱾ ᱪᱮᱫ ᱞᱮᱠᱟ ᱵᱩᱡᱽ ᱠᱮᱫᱟ ᱱᱩᱭ ᱵᱟᱹᱦᱩ ᱠᱩᱲᱤ ᱫᱚ? ᱪᱮᱫ ᱞᱮᱠᱟᱱ ᱦᱟᱱᱦᱟᱨ ᱛᱮᱫ ᱠᱟᱹᱱᱟᱹᱧ ᱢᱮᱱᱛᱮ? ᱱᱩᱭ ᱵᱟᱹᱦᱩ ᱠᱩᱲᱤ ᱱᱚᱣᱟ ᱚᱲᱟᱜ ᱠᱷᱚᱱ ᱵᱟᱹᱧ ᱩᱰᱩᱠ ᱫᱟᱲᱮᱭᱟᱭ ᱠᱷᱟᱱ ᱵᱟᱝ, ᱥᱤᱢ ᱞᱮᱠᱟ ᱢᱚᱪᱲᱟᱣ ᱠᱟᱛᱮᱧ ᱜᱚᱡᱮᱭᱟ᱾ ᱟᱨ ᱤᱧ ᱡᱩᱫᱤ ᱤᱧ ᱢᱚᱛᱚ ᱛᱮ ᱵᱟᱹᱧ ᱫᱟᱲᱮᱭᱟᱜ ᱠᱷᱟᱱ, ᱢᱤᱫᱴᱮᱱ ᱢᱟᱨᱟᱝ ᱵᱟᱹᱦᱩ ᱠᱩᱲᱤ ᱦᱮᱱᱟᱭ ᱛᱤᱧᱟᱹ, ᱩᱱᱤᱧ ᱜᱚᱲᱚ ᱦᱚᱪᱚᱭᱮᱭᱟ᱾ ᱟᱪᱪᱷᱟ ᱴᱷᱤᱠ ᱜᱮᱭᱟ, ᱢᱟᱨᱟᱝ ᱵᱟᱹᱦᱩ ᱠᱩᱲᱤᱧ ᱦᱚᱦᱚᱣᱟᱭ ᱛᱤᱧᱟᱹ᱾ ᱦᱮᱸ ᱵᱟᱹᱦᱩ, ᱵᱟᱹᱦᱩ, ᱪᱮᱫ ᱵᱮᱱ ᱪᱤᱠᱟᱹᱭᱮᱫᱟ? ᱱᱚᱛᱮ ᱦᱮᱡ ᱞᱮᱱ ᱵᱮᱱ ᱥᱮ᱾ ᱦᱮᱸ ᱜᱚ, ᱪᱮᱫ ᱵᱮᱱ ᱢᱮᱱᱫᱟ? ᱱᱚᱛᱮ ᱦᱮᱡ ᱞᱮᱱ ᱵᱮᱱ᱾ ᱦᱤᱡᱩᱜ ᱠᱟᱱᱟᱞᱤᱧ᱾ ᱪᱮᱫ ᱵᱮᱱ? ᱢᱮᱱᱫᱟᱞᱤᱧ ᱪᱮᱫ, ᱩᱱᱤ ᱟᱵᱮᱱ ᱠᱟᱹᱴᱤᱡ ᱧᱟᱛᱟᱢ ᱮᱨᱟ ᱵᱮᱱ ᱫᱚ ᱱᱚᱣᱟ ᱚᱲᱟᱜ ᱠᱷᱚᱱ ᱞᱟᱝ ᱞᱟᱜᱟ ᱩᱰᱩᱠᱮᱭᱟ᱾ ᱵᱟᱞᱟᱝ ᱩᱰᱩᱠ ᱫᱟᱲᱮ ᱠᱷᱟᱱ ᱞᱤᱢᱵᱩ ᱠᱟᱛᱮ ᱞᱟᱝ ᱜᱚᱡᱮᱭᱟ᱾ ᱪᱮᱫᱟᱜ ᱜᱚ, ᱪᱮᱫᱟᱜ ᱞᱟᱝ ᱞᱟᱜᱟ ᱩᱰᱩᱠᱮᱭᱟ? ᱪᱮᱫ ᱚᱱᱟ ᱫᱚ ᱟᱹᱞᱤᱧ ᱞᱤᱧ ᱵᱟᱰᱟᱭᱟ᱾ ᱵᱟᱯᱞᱟ ᱞᱟᱦᱟᱨᱮ ᱩᱱᱤ ᱴᱷᱮᱱ ᱞᱤᱧ ᱠᱟᱛᱷᱟ ᱞᱮᱫᱟ, ᱟᱡ ᱵᱟᱵᱟ ᱴᱷᱮᱱ, 1 ᱞᱟᱠᱷ ᱴᱟᱠᱟ ᱟᱨ ᱯᱟᱞᱥᱟᱨ ᱜᱟᱹᱰᱤ ᱮᱢᱚᱜ ᱞᱟᱹᱜᱤᱫ᱾ ᱢᱮᱱᱠᱷᱟᱱ ᱩᱱᱤ ᱫᱚ ᱱᱤᱛ ᱦᱟᱹᱵᱤᱡ ᱛᱮ ᱵᱟᱭ ᱮᱢ ᱞᱮᱱᱟ᱾ ᱚᱱᱟ ᱤᱭᱟᱹᱛᱮ ᱩᱱᱤ ᱫᱚ ᱱᱚᱣᱟ ᱚᱲᱟᱜ ᱨᱮ ᱛᱟᱦᱮᱱ ᱨᱮᱭᱟᱜ ᱚᱫᱷᱤᱠᱟᱨ ᱫᱚ ᱵᱟᱹᱱᱩᱜ ᱛᱟᱭᱟ᱾ ᱦᱳᱭ ᱜᱚ, ᱥᱟᱹᱨᱤ ᱠᱟᱛᱷᱟ ᱜᱮᱵᱮᱱ ᱢᱮᱱ ᱠᱮᱫᱟ᱾ ᱦᱚᱯᱚᱱᱴᱟ ᱢᱟᱛᱚ ᱪᱟᱹᱠᱨᱤ ᱧᱟᱢ ᱠᱮᱫ, ᱩᱱᱤ ᱢᱟ ᱛᱤᱦᱤᱧ ᱢᱟ ᱟᱹᱭᱩᱵ ᱥᱮᱫ ᱢᱟᱭ ᱪᱟᱞᱟᱜ, ᱚᱱᱟ ᱤᱭᱟᱹ ᱨᱮᱜᱮ ᱠᱷᱟᱹᱞᱤ ᱨᱮᱜᱮ ᱢᱩ ᱫᱚᱞᱟᱝ ᱩᱰᱩᱠ ᱜᱤᱰᱤ ᱠᱮᱭᱟ, ᱟᱨ ᱵᱟᱭ ᱩᱰᱩᱠᱚᱜ ᱠᱷᱟᱱ ᱤᱧ ᱮᱠᱞᱟ ᱞᱟᱝ ᱯᱷᱮᱨᱟᱣ ᱠᱮᱫᱮᱭᱟ᱾ ᱦᱳᱭ ᱛᱚᱵᱮ ᱜᱚ, ᱴᱷᱤᱠ ᱜᱮᱭᱟ᱾ ᱴᱷᱤᱠ ᱜᱮᱭᱟ ᱛᱚᱵᱮ ᱵᱟᱹᱦᱩ, ᱱᱤᱛᱚᱜ ᱫᱚ ᱚᱲᱟᱜ ᱠᱚ ᱥᱮᱫ ᱞᱟᱝ ᱠᱟᱹᱢᱤ ᱞᱟᱹᱜᱤᱫ᱾ ᱟᱸᱡᱚᱢ ᱫᱟᱢ ᱜᱚ? ᱠᱟᱹᱴᱤᱡ ᱱᱚᱰᱮ ᱦᱮᱡ ᱞᱮᱱ ᱢᱮᱥᱮ᱾ ᱦᱳᱭ, ᱥᱮᱱᱚᱜ ᱠᱟᱱᱟ᱾ ᱩᱥᱟᱹᱨᱟ ᱞᱚᱜᱚᱱ ᱦᱮᱡ ᱜᱚᱫᱚᱜ ᱢᱮ, ᱠᱟᱹᱢᱤᱧ ᱪᱟᱞᱟᱜ ᱞᱟᱹᱜᱤᱫ, ᱡᱚᱭᱮᱱᱤᱝ ᱞᱮᱴᱟᱨ ᱦᱮᱡ ᱟᱠᱟᱱ ᱛᱤᱧᱟ᱾ ᱞᱟᱹᱭ ᱢᱮ᱾ ᱤᱧ ᱠᱟᱹᱢᱤᱧ ᱪᱟᱞᱟᱜ ᱠᱟᱱᱟ, ᱡᱚᱭᱮᱱᱤᱝ ᱞᱮᱴᱟᱨ ᱦᱮᱡ ᱠᱟᱣᱫᱤᱧᱟ, ᱚᱱᱟᱛᱮ ᱩᱥᱟᱹᱨᱟ ᱫᱷᱟᱨᱟ ᱫᱷᱟᱨᱤᱧ ᱪᱟᱞᱟᱜ ᱞᱟᱹᱜᱤᱫ᱾ ᱟᱢ ᱫᱚ ᱠᱟᱹᱢᱤᱢ ᱥᱮᱱᱚᱜ ᱞᱟᱹᱜᱤᱫ? ᱦᱳᱭ᱾ ᱮ ᱜᱚ, ᱧᱮᱞ ᱢᱮᱥᱮ, ᱵᱟᱯᱞᱟ ᱠᱟᱛᱮ ᱢᱤᱫ ᱪᱟᱸᱫᱚ ᱜᱮᱞᱟᱝ ᱦᱩᱭ ᱠᱟᱱᱟ, ᱟᱨ ᱱᱤᱱᱟᱹᱜ ᱩᱥᱟᱹᱨᱟ ᱤᱧ ᱫᱚ ᱤᱧ ᱮᱠᱞᱟᱢ ᱵᱟᱹᱜᱤ ᱦᱚᱴᱚᱣᱟᱹᱧ ᱠᱟᱱᱟ ᱚᱲᱟᱜ ᱨᱮ? ᱤᱧ ᱫᱚ ᱚᱦᱚᱧ ᱛᱟᱦᱮᱸ ᱠᱮᱭᱟ ᱜᱚ, ᱤᱧ ᱢᱚᱛᱚ ᱫᱚ᱾ ᱵᱟᱝᱟ ᱜᱚ, ᱤᱧ ᱫᱚ ᱪᱟᱹᱠᱨᱤ ᱛᱮᱜᱮ ᱦᱩᱭᱩᱜ ᱛᱤᱧᱟ, ᱪᱮᱫᱟᱜ ᱥᱮ ᱡᱚᱭᱮᱱᱤᱝ ᱞᱮᱴᱟᱨ ᱦᱮᱡ ᱠᱟᱣᱫᱤᱧ ᱠᱷᱟᱡ ᱫᱚ ᱤᱧ ᱫᱚ ᱠᱟᱹᱢᱤ ᱛᱮᱜᱮ ᱦᱩᱭᱩᱜ ᱛᱤᱧᱟ, ᱟᱨ ᱵᱟᱹᱧ ᱠᱟᱹᱢᱤ ᱞᱮᱠᱷᱟᱡ ᱫᱚ ᱪᱮᱫ ᱞᱮᱠᱟ ᱦᱩᱭᱩᱜᱼᱟ? ᱟᱪᱪᱷᱟ᱾ ᱵᱟᱝᱟ ᱜᱚ, ᱤᱧ ᱫᱚ ᱮᱠᱞᱟ ᱫᱚ ᱵᱟᱹᱧ ᱛᱟᱦᱮᱸ ᱠᱮᱭᱟ, ᱪᱮᱫᱟᱜ ᱥᱮ ᱟᱢ ᱵᱟᱝᱠᱷᱟᱡ ᱤᱧ ᱫᱚ ᱢᱚᱡᱽ ᱜᱮ ᱵᱟᱹᱧ ᱵᱩᱡᱷᱟᱹᱣᱟ᱾ ᱟᱢ ᱢᱚᱛᱚ ᱫᱚ ᱵᱟᱢ ᱛᱟᱦᱮᱱᱚᱜᱼᱟ, ᱜᱚ ᱢᱮᱱᱟᱭᱟ, ᱢᱟᱨᱟᱝ ᱦᱤᱞᱤ ᱦᱮᱱᱟᱭ ᱠᱟᱫᱮᱭᱟ, ᱩᱱᱠᱤᱱ ᱥᱚᱸᱜᱮ ᱛᱮᱢ ᱛᱟᱦᱮᱱᱚᱜᱼᱟ᱾ ᱢᱟ ᱛᱚᱵᱮᱧ ᱪᱟᱞᱟᱜ ᱠᱟᱱᱟ ᱜᱚ, ᱤᱧ ᱪᱟᱞᱟᱜ ᱠᱟᱹᱱᱟᱹᱧ᱾ ᱦᱳᱭ᱾ ᱦᱳᱭ ᱵᱮᱴᱟ, ᱟᱢᱮᱢ ᱪᱟᱞᱟᱜ ᱠᱟᱱᱟ? ᱦᱮᱸ ᱭᱳ᱾ ᱦᱮᱸ, ᱢᱟ ᱛᱚᱵᱮ ᱪᱟᱞᱟᱜ ᱢᱮ ᱟᱨ ᱢᱚᱡᱽ ᱛᱮ ᱠᱟᱹᱢᱤ ᱢᱮ᱾ ᱦᱮᱸ ᱭᱳ, ᱤᱧ ᱪᱟᱞᱟᱜ ᱠᱟᱱᱟ᱾ ᱵᱟᱝᱟ ᱜᱚ, ᱟᱞᱚᱢ ᱪᱟᱞᱟᱜᱼᱟ, ᱤᱧ ᱫᱚ ᱚᱦᱚᱧ ᱛᱟᱦᱮᱸ ᱠᱚᱜᱼᱟ ᱟᱢ ᱵᱮᱜᱚᱨ ᱛᱮᱫᱚ᱾ ᱧᱮᱞ ᱵᱮᱱ, ᱦᱟᱹᱱᱤ ᱧᱟᱛᱟᱢ ᱮᱨᱟ ᱵᱮᱱ, 1 ᱥᱟᱞ, 2 ᱥᱟᱞ ᱚᱠᱟ ᱨᱮᱪᱚ ᱢᱟᱨᱟᱝ ᱤᱡ ᱮ ᱛᱟᱦᱮᱱ ᱠᱟᱱ, ᱤᱱᱟᱹᱜ ᱢᱚᱡᱽ ᱛᱤᱧ ᱫᱚᱦᱚᱭᱮᱫᱮ ᱠᱟᱱᱟ᱾ ᱢᱟᱨᱟᱝ ᱵᱟᱹᱦᱩ ᱠᱩᱲᱤ ᱮᱨᱟ ᱵᱮᱱ ᱫᱚ ᱢᱚᱡᱽ ᱛᱮ ᱵᱟᱹᱞᱤᱧ ᱫᱚᱦᱚ ᱫᱟᱲᱮᱭᱟᱭ ᱠᱟᱱᱟ ᱥᱮ ᱪᱮᱫ? ᱮ ᱵᱟᱹᱦᱩ, ᱱᱚᱛᱮ ᱦᱤᱡᱩᱜ ᱵᱮᱱ᱾ ᱧᱮᱞ ᱵᱮᱱ, ᱢᱟᱨᱟᱝ ᱤᱡ ᱛᱤᱱᱟᱹᱜ ᱫᱤᱱᱮ ᱪᱟᱞᱟᱣ ᱠᱚᱜ ᱠᱟᱱᱟ ᱠᱟᱹᱢᱤ᱾ 1 ᱥᱟᱞ, 2 ᱥᱟᱞ ᱚᱱᱛᱮ ᱨᱮᱜᱮ ᱛᱟᱦᱮᱱ ᱠᱟᱱᱟ᱾ ᱟᱨ ᱟᱵᱮᱱ ᱢᱚᱡᱽ ᱛᱮ ᱵᱟᱹᱞᱤᱧ ᱫᱚᱦᱚᱭᱮᱫ ᱵᱮᱱᱟ? ᱦᱮᱸ ᱜᱚ᱾ ᱧᱮᱞ ᱢᱮ, ᱱᱤᱛᱚᱜ ᱫᱚ ᱠᱟᱹᱴᱤᱡ ᱵᱟᱹᱦᱩ ᱫᱚ ᱨᱟᱜ ᱮᱫ ᱠᱟᱱᱟ, ᱠᱟᱹᱴᱤᱡ ᱠᱚᱲᱟ ᱠᱟᱹᱢᱤ ᱪᱟᱞᱟᱜ ᱠᱟᱱ ᱠᱷᱟᱡ᱾ ᱪᱮᱫ ᱢᱚᱡᱽ ᱛᱮ ᱵᱟᱹᱧ ᱫᱚᱦᱚ ᱫᱟᱲᱮᱭᱟᱢᱟ? ᱢᱚᱡᱽ ᱛᱤᱧ ᱫᱚᱦᱚ ᱢᱮᱭᱟ, ᱢᱚᱡᱽ ᱛᱤᱧ ᱪᱟᱞᱟᱣ ᱵᱟᱞᱟ ᱢᱮᱭᱟ᱾ ᱪᱟᱞᱟᱣ ᱦᱚᱪᱚᱣᱟᱜ, ᱫᱩ ᱵᱮᱴᱟ ᱪᱟᱞᱟᱜ ᱢᱮ᱾ ᱫᱩ, ᱧᱮᱞ ᱢᱮᱥᱮ ᱦᱟᱹᱱᱤ ᱢᱟᱨᱟᱝ ᱵᱟᱹᱦᱩ ᱪᱮᱫ ᱞᱮᱠᱟᱭ ᱛᱟᱦᱮᱸ ᱠᱟᱱᱟ, ᱚᱱᱠᱟ ᱢᱚᱡᱽ ᱛᱤᱧ ᱫᱚᱦᱚ ᱢᱮᱭᱟ᱾ ᱛᱷᱤᱨᱚᱜ ᱵᱮᱱ, ᱛᱷᱤᱨᱚᱜ ᱵᱮᱱ᱾ ᱛᱷᱤᱨᱚᱜ ᱢᱮ ᱦᱚᱯᱚᱱ ᱴᱤ, ᱫᱮᱞᱟᱝ ᱚᱲᱟᱜ ᱥᱮᱫ᱾ ᱫᱩ ᱪᱟᱞᱟᱜ ᱢᱮ, ᱫᱩ ᱚᱲᱟᱜ ᱥᱮᱫ ᱠᱟᱹᱢᱤ ᱢᱮ᱾ ᱫᱩ᱾ ᱱᱩᱭ ᱵᱟᱹᱦᱩ ᱠᱩᱲᱤᱭᱟᱜ ᱢᱟ ᱚᱠᱚᱭ ᱢᱚᱱᱮ ᱜᱮ ᱵᱟᱹᱧ ᱧᱟᱢᱮᱫ ᱠᱟᱱ ᱛᱟᱭᱟ, ᱠᱷᱟᱹᱞᱤ ᱯᱷᱩᱥᱩᱨ ᱯᱷᱩᱥᱩᱨᱚᱜ ᱛᱮᱜᱮ ᱛᱟᱦᱮᱱᱟ᱾ ᱱᱤᱛ ᱢᱟ ᱦᱚᱯᱚᱱ ᱴᱟ ᱢᱟ ᱠᱟᱹᱢᱤ ᱪᱟᱞᱟᱣ ᱮᱱ, ᱱᱩᱭ ᱫᱚ ᱚᱱᱠᱟ ᱫᱚ ᱵᱟᱭ ᱵᱩᱡᱷᱟᱹᱣᱟ᱾ ᱱᱩᱭ ᱫᱚ ᱱᱚᱣᱟ ᱚᱲᱟᱜ ᱠᱷᱚᱱ ᱞᱟᱜᱟ ᱩᱰᱩᱠᱮᱭᱟ ᱮᱠᱫᱚᱢ᱾ ᱤᱧ ᱵᱩᱡᱷᱟᱹᱣ ᱠᱤᱫᱤᱧᱟ, ᱱᱚᱨᱚᱢ ᱥᱚᱨᱚᱢ ᱦᱟᱱᱦᱟᱨ ᱫᱚ ᱤᱧ ᱵᱟᱝ ᱠᱟᱱᱟ᱾ ᱪᱮᱫ ᱢᱮᱱᱟ, ᱢᱚᱡᱽ ᱛᱤᱧ ᱫᱚᱦᱚᱭᱮᱭᱟ᱾ ᱟᱡ ᱫᱚ ᱥᱚᱪᱟᱣ ᱛᱟᱦᱮᱱᱟ, ᱤᱧ ᱫᱚ ᱢᱚᱡᱽ ᱛᱮ ᱦᱟᱸᱜ ᱤᱧ ᱦᱟᱱᱦᱟᱨᱤᱭᱟᱹ ᱫᱚᱦᱚᱭᱮᱭᱟ᱾ ᱤᱧ ᱢᱚᱡᱽ ᱛᱤᱧ ᱫᱚᱦᱚᱭᱮᱭᱟ᱾ ᱱᱚᱰᱮ ᱵᱮᱱ ᱫᱩᱲᱩᱵ ᱛᱷᱤᱨ ᱠᱟᱱᱟ᱾ ᱚᱱᱟ ᱜᱮ, ᱚᱱᱟ ᱮᱱᱟᱱ ᱠᱷᱚᱱ ᱤᱧ ᱢᱮᱛᱟᱜ ᱵᱮᱱᱟ ᱠᱟᱹᱢᱤ, ᱠᱟᱹᱢᱤ᱾ ᱱᱚᱰᱮ ᱯᱷᱚᱥᱚᱨ ᱯᱷᱚᱥᱚᱨ ᱱᱚᱰᱮ ᱵᱮᱱ ᱫᱩᱲᱩᱵ ᱟᱠᱟᱱᱟ᱾ ᱮ ᱵᱟᱹᱦᱩ, ᱢᱟᱨᱟᱝ ᱵᱟᱹᱦᱩ, ᱱᱚᱰᱮ ᱦᱤᱡᱩᱜ ᱵᱮᱱ ᱥᱮ᱾ ᱱᱩᱭ ᱫᱚ ᱚᱱᱠᱟ ᱫᱚ ᱵᱟᱭ ᱵᱩᱡᱷᱟᱹᱣᱟ᱾ ᱛᱚᱵᱮ ᱢᱮᱱᱫᱟᱹᱧ, ᱱᱩᱭ ᱫᱚ ᱠᱟᱹᱢᱤ ᱜᱮ ᱵᱟᱭ ᱧᱮᱞ ᱧᱟᱢᱮᱫ ᱠᱟᱱᱟ᱾ ᱪᱮᱫ ᱱᱟ? ᱠᱷᱟᱹᱞᱤ ᱫᱩᱲᱩᱵ ᱫᱩᱲᱩᱵ ᱛᱮ ᱡᱚᱢᱟᱢ, ᱦᱮᱸ? ᱠᱟᱹᱢᱤ ᱵᱟᱝ ᱥᱩᱡᱷᱚᱜ ᱠᱟᱱᱟ? ᱟᱭᱳ, ᱠᱟᱹᱢᱤ ᱜᱮᱭᱟᱞᱤᱧ ᱱᱟᱦᱟᱜ᱾ ᱮᱱᱟᱱ ᱠᱷᱚᱱ ᱨᱚᱲ ᱨᱚᱲ ᱛᱮᱞᱤᱧ ᱛᱷᱟᱠᱟᱣ ᱮᱱᱟ, ᱱᱤᱛ ᱦᱚᱸ ᱚᱱᱟ ᱵᱟᱫᱚ ᱫᱷᱟᱨᱮ ᱠᱟᱛᱮ ᱛᱷᱟᱹᱨᱤ ᱵᱟᱹᱴᱤ ᱰᱷᱟᱱᱰᱟᱱᱟᱜ ᱠᱟᱱᱟ᱾ ᱵᱟᱫᱚ ᱨᱟᱪᱟ ᱵᱮᱱ ᱦᱚᱴᱚᱨ ᱠᱟᱜ, ᱠᱟᱛᱵᱟᱨ ᱪᱮᱫ ᱞᱮᱠᱟ ᱧᱮᱞᱚᱜ ᱠᱟᱱᱟ? ᱟᱵᱮᱱ ᱚᱱᱠᱟ ᱛᱚ ᱵᱟᱵᱮᱱ ᱵᱩᱡᱷᱟᱹᱣᱟ᱾ ᱱᱩᱭ ᱫᱚ ᱞᱟᱜᱟᱣ ᱩᱛᱟᱹᱨ, ᱞᱟᱜᱟᱣ ᱩᱛᱟᱹᱨ᱾ ᱟᱭᱳ, ᱱᱚᱣᱟ ᱫᱚ ᱪᱮᱫ ᱵᱮᱱ ᱪᱤᱠᱟᱹᱭᱮᱫᱟ, ᱟᱭᱳ? ᱠᱷᱟᱹᱞᱤ ᱡᱚᱢ ᱫᱟᱢ ᱟᱨ ᱫᱤᱱ ᱵᱷᱟᱨ ᱥᱟᱲᱟᱝ ᱫᱟᱢ᱾ ᱦᱮᱸ? ᱠᱟᱹᱢᱤ ᱵᱟᱝ ᱥᱩᱡᱷᱟᱹᱜ ᱠᱟᱱ ᱛᱟᱢᱟ? ᱵᱟᱭ ᱵᱩᱡᱷᱟᱹᱣᱟ ᱩᱱᱤ ᱫᱚ᱾ ᱦᱮᱸ? ᱫᱟᱞᱮᱢ, ᱫᱟᱞᱮᱢ᱾ ᱫᱟᱞᱮᱢ ᱩᱱᱤ ᱫᱚ᱾ ᱱᱤᱛᱚᱜ ᱫᱚ ᱱᱩᱭ ᱫᱚᱧ ᱪᱟᱵᱟ ᱠᱮᱫᱮᱭᱟ᱾ ᱱᱤᱛᱚᱜ ᱫᱚ ᱦᱟᱱᱟ ᱜᱟᱰᱟ ᱥᱮ, ᱥᱚᱰᱚᱜ ᱥᱮᱫ ᱞᱟᱝ ᱤᱫᱤ ᱠᱟᱛᱮ ᱞᱟᱝ ᱜᱤᱰᱤ ᱦᱚᱴᱚ ᱠᱟᱭᱟ᱾ ᱦᱮᱸ, ᱫᱮᱞᱟ ᱵᱚᱱ ᱜᱚ᱾ ᱞᱟᱜᱟ ᱪᱟᱵᱟᱭ, ᱞᱟᱜᱟ ᱪᱟᱵᱟᱭᱮᱱᱟᱹᱧ ᱱᱤᱛᱚᱜ᱾ ᱵᱟᱝ ᱫᱚ, ᱟᱢ ᱚᱠᱟ ᱥᱮᱫ ᱥᱟᱵᱮᱭᱟ? ᱤᱧ ᱫᱚ ᱦᱟᱱᱠᱟ ᱥᱮᱫ ᱥᱟᱵᱮᱭᱟ, ᱦᱮᱸ? ᱟᱞᱮ ᱫᱚ, ᱟᱢᱟᱜ ᱥᱚᱰᱚᱜ ᱞᱟᱝ ᱤᱫᱤ ᱠᱟᱛᱮ ᱞᱟᱝ ᱜᱤᱰᱤ ᱠᱟᱭᱟ᱾ ᱤᱧ ᱫᱚ ᱨᱟᱱ ᱵᱟᱵᱟ, ᱟᱨ ᱤᱧ ᱫᱚ ᱥᱟᱱᱟᱢ ᱞᱮᱠᱟᱱᱟᱜ ᱨᱩᱣᱟᱹ ᱦᱟᱹᱥᱩᱧ ᱨᱟᱱ ᱠᱚ ᱛᱟᱦᱮᱱᱟ᱾ ᱞᱟᱡ ᱦᱟᱹᱥᱩ, ᱵᱚᱦᱚᱜ ᱦᱟᱹᱥᱩ, ᱰᱟᱸᱰᱟ ᱦᱟᱹᱥᱩ, ᱢᱤᱨᱜᱤ, ᱞᱟᱠᱣᱟ, ᱥᱟᱱᱟᱢ ᱞᱮᱠᱟᱱᱟᱜ ᱨᱟᱱ᱾ ᱟᱨ ᱤᱧ ᱫᱚ ᱮᱠᱮᱱ ᱨᱮᱦᱮᱫ ᱨᱟᱱ ᱛᱮᱜᱮᱧ ᱨᱟᱱ ᱠᱚᱣᱟ, ᱟᱨ ᱚᱱᱟ ᱛᱮᱜᱮ ᱢᱚᱡᱽ ᱠᱚᱣᱟᱹᱧ᱾ ᱟᱫᱚ ᱤᱧ ᱫᱚ ᱢᱤᱫ ᱴᱷᱮᱱ ᱫᱩᱲᱩᱵ ᱠᱟᱛᱮ ᱫᱚ ᱵᱟᱹᱧ ᱨᱟᱱ ᱠᱚᱣᱟ, ᱤᱧ ᱫᱚ ᱟᱛᱳ ᱟᱛᱳ, ᱚᱲᱟᱜ ᱚᱲᱟᱜ ᱥᱮᱱ ᱠᱟᱛᱮᱧ ᱨᱟᱱ ᱠᱚᱣᱟ᱾ ᱟᱫᱚ ᱛᱮᱦᱮᱧ ᱤᱧ ᱫᱚ ᱱᱚᱜᱼᱚᱭ ᱱᱚᱣᱟᱴᱟᱜ ᱟᱛᱳ ᱨᱤᱧ ᱨᱟᱱᱤᱧ ᱮᱢ ᱵᱟᱲᱟᱣᱟᱫ ᱠᱚᱣᱟ᱾ ᱟᱨ ᱱᱚᱣᱟ ᱟᱛᱳ ᱠᱷᱚᱡ ᱱᱤᱛᱚᱜ ᱫᱚ ᱤᱧ ᱫᱚ ᱦᱟᱱᱮ ᱦᱟᱱᱟ ᱧᱮᱞᱚᱜ ᱠᱟᱱ ᱚᱱᱮ ᱚᱱᱟ ᱟᱛᱳᱧ ᱪᱟᱞᱟᱜᱼᱟ᱾ ᱟᱨᱤᱧ ᱚᱸᱰᱮ ᱡᱩᱫᱤ ᱚᱱᱠᱟᱱ ᱨᱩᱣᱟᱹ ᱦᱟᱹᱥᱩ ᱦᱚᱲ ᱢᱮᱱᱟᱜ ᱠᱚ ᱠᱷᱟᱱ, ᱩᱱᱠᱩᱧ ᱨᱟᱱ ᱵᱩᱜᱤ ᱠᱟᱠᱚᱣᱟ᱾ ᱱᱚᱣᱟ ᱨᱟᱱ ᱢᱩᱨᱜᱟᱹᱱ ᱥᱮ ᱨᱮᱦᱮᱫ ᱨᱟᱱ ᱜᱮ ᱤᱧᱟᱹᱜ ᱫᱚ ᱠᱟᱹᱢᱤ ᱠᱟᱱ ᱛᱤᱧᱟᱹ᱾ ᱟᱨ ᱱᱚᱣᱟ ᱨᱮᱦᱮᱫ ᱨᱟᱱ ᱛᱮᱜᱮ ᱰᱚᱠᱴᱚᱨ ᱡᱟᱦᱟᱸᱭᱴᱟᱜ ᱨᱳᱜᱽ ᱥᱮ ᱟᱡᱟᱨ ᱥᱮ ᱦᱟᱹᱥᱩ ᱵᱟᱠᱚ ᱵᱮᱥ ᱫᱟᱲᱮᱭᱟᱜ ᱠᱟᱱ, ᱚᱱᱟ ᱠᱚ ᱤᱧ ᱫᱩᱧ ᱵᱮᱥ ᱛᱟᱦᱮᱱᱟ᱾ ᱟᱫᱚ ᱴᱷᱤᱠ ᱜᱮᱭᱟ, ᱵᱤᱱᱟᱹ ᱵᱤᱞᱚᱢ ᱠᱟᱛᱮ ᱦᱟᱱᱮ ᱦᱟᱱᱟ ᱟᱛᱳ ᱥᱮᱫ ᱱᱤᱛ ᱫᱩᱧ ᱪᱟᱞᱟᱣ ᱞᱮᱱ ᱜᱮ᱾ ᱫᱮᱞᱟ, ᱱᱤᱛᱚᱜ ᱫᱚ ᱱᱩᱭ ᱫᱚ ᱜᱤᱰᱤ ᱦᱚᱴᱚ ᱠᱟᱫᱮᱭᱟᱞᱟᱝ᱾ ᱱᱤᱛᱚᱜ ᱫᱚ ᱫᱮᱞᱟ, ᱫᱮᱞᱟ᱾ ᱫᱮᱞᱟ᱾ ᱟᱨᱮ, ᱩᱱᱤ ᱚᱸᱰᱮ ᱫᱚ ᱚᱠᱚᱭᱮ ᱜᱤᱛᱤᱡ ᱟᱠᱟᱱᱟ? ᱪᱮᱫ ᱞᱟᱹᱜᱤᱫ ᱮ ᱜᱤᱛᱤᱡ ᱟᱠᱟᱱᱟ? ᱦᱟᱯᱳᱭ ᱥᱮ, ᱪᱟᱞᱟᱣ ᱠᱟᱛᱮᱧ ᱧᱮᱞ ᱞᱮᱜᱮ ᱚᱠᱚᱭ ᱠᱟᱱᱟᱭ ᱟᱨ ᱪᱮᱫ ᱞᱟᱹᱜᱤᱫ ᱮ ᱜᱤᱛᱤᱡ ᱟᱠᱟᱱᱟ᱾ ᱵᱮᱥ ᱠᱟᱱᱟᱭ, ᱱᱩᱭ ᱫᱚ ᱡᱤᱣᱤ ᱫᱚ ᱢᱮᱱᱟᱜ ᱛᱟᱭ ᱜᱮᱭᱟ, ᱥᱟᱦᱮᱫ ᱮᱫ ᱠᱟᱱ ᱜᱮᱭᱟᱭ᱾ ᱦᱟᱯᱳᱭ ᱥᱮ, ᱱᱩᱭ ᱫᱚ ᱨᱟᱱᱤᱧ ᱮᱢᱟ ᱞᱟᱜᱟᱣᱟᱭ ᱨᱮᱜᱮ᱾ ᱱᱚᱣᱟ ᱫᱚ ᱟᱹᱰᱤ ᱢᱟᱨᱟᱝ ᱨᱟᱱ ᱠᱟᱱᱟ᱾ ᱱᱚᱣᱟ ᱨᱟᱱ ᱡᱩᱫᱤ ᱡᱟᱦᱟᱸᱭ ᱵᱮᱦᱩᱥ ᱟᱠᱟᱱ ᱥᱮ ᱡᱤᱣᱤ ᱪᱟᱞᱟᱣ ᱟᱠᱟᱱ ᱛᱟᱭ ᱦᱚᱲ ᱦᱚᱸ ᱡᱩᱫᱤ ᱮᱢᱟᱣᱟᱭ ᱠᱷᱟᱡ ᱥᱮ ᱩᱱᱤ ᱪᱷᱤᱴᱠᱟᱹᱣᱟᱭ ᱠᱷᱟᱱ, ᱛᱚᱵᱮ ᱵᱩᱜᱤ ᱩᱛᱟᱹᱨᱚᱜᱼᱟ᱾ ᱟᱫᱚ ᱱᱚᱣᱟ ᱨᱟᱱ ᱛᱮᱜᱮ ᱱᱤᱛᱚᱜ ᱱᱩᱭ ᱨᱟᱱ ᱞᱮᱜᱟᱭᱮᱭᱟ᱾ ᱱᱤᱛᱚᱜ ᱫᱚᱭ ᱠᱟᱢ ᱟᱠᱟᱫᱼᱟᱭ ᱱᱚᱣᱟ ᱨᱟᱱ᱾ ᱟᱢ ᱫᱚ ᱚᱠᱚᱭ? ᱤᱧ ᱫᱚ ᱵᱤᱴᱤ ᱨᱟᱱ ᱵᱟᱵᱟ ᱠᱟᱹᱱᱟᱹᱧ᱾ ᱟᱨ ᱟᱢ ᱫᱚ ᱱᱚᱰᱮ ᱪᱤᱠᱟ ᱠᱟᱛᱮᱢ ᱦᱮᱡ ᱮᱱᱟ? ᱱᱚᱰᱮ ᱫᱚ ᱪᱤᱠᱟᱹᱣ ᱟᱠᱟᱱ ᱛᱟᱦᱮᱱᱟᱢ? ᱢᱮᱱᱠᱷᱟᱱ ᱵᱟᱵᱟ, ᱤᱧ ᱦᱚᱸ ᱵᱟᱹᱧ ᱵᱟᱲᱟᱭ ᱧᱟᱢ ᱫᱟᱲᱮᱭᱟᱜ ᱠᱟᱱᱟ ᱱᱚᱰᱮ ᱫᱚ ᱪᱤᱠᱟ ᱠᱟᱛᱮᱧ ᱦᱮᱡ ᱮᱱᱟ᱾ ᱛᱚᱵᱮ ᱵᱤᱴᱤ, ᱟᱯᱮᱭᱟᱜ ᱚᱲᱟᱜ ᱫᱚ ᱚᱠᱟ ᱥᱮᱫ? ᱵᱟᱵᱟ, ᱚᱠᱟᱨᱤᱧ ᱦᱮᱡ ᱠᱟᱱᱟ ᱤᱧ ᱦᱚᱸ ᱵᱟᱹᱧ ᱵᱩᱡᱷᱟᱹᱣ ᱧᱟᱢ ᱫᱟᱲᱮᱭᱟᱜ ᱠᱟᱱᱟ ᱵᱟᱵᱟ᱾ ᱟᱨ ᱪᱤᱠᱟ ᱠᱟᱛᱮᱧ ᱦᱮᱡ ᱮᱱᱟ ᱱᱚᱰᱮ ᱫᱚ? ᱵᱟᱢ ᱫᱤᱥᱟᱹᱭᱮᱫᱟ ᱛᱚᱵᱮ ᱵᱤᱴᱤ ᱪᱮᱫ ᱦᱚᱸ? ᱵᱟᱝ ᱜᱮ ᱵᱟᱵᱟ᱾ ᱟᱯᱮ ᱟᱹᱛᱩ ᱫᱤᱥᱚᱢᱮᱢ ᱫᱤᱥᱟᱹᱭᱮᱫᱟ ᱥᱮ ᱵᱟᱝ? ᱟᱯᱮ ᱚᱲᱟᱜ ᱮᱢ ᱫᱤᱥᱟᱹᱭᱮᱫᱟ ᱥᱮ ᱵᱟᱝ? ᱵᱟᱵᱟ, ᱟᱞᱮ ᱟᱹᱛᱩ ᱫᱚ ᱦᱟᱱᱮ ᱦᱟᱱᱛᱮ ᱵᱟᱹᱨᱩ ᱜᱷᱩᱴᱩ ᱠᱚ ᱢᱮᱛᱟᱜᱼᱟ᱾ ᱟᱪᱪᱷᱟ ᱵᱤᱴᱤ, ᱟᱯᱮ ᱟᱹᱛᱩ ᱫᱚ ᱵᱟᱹᱨᱩ ᱜᱷᱩᱴᱩ᱾ ᱦᱳᱭ ᱟᱫᱚ ᱵᱟᱵᱟ᱾ ᱪᱤᱠᱟ ᱠᱟᱛᱮ ᱟᱢ ᱫᱚ ᱱᱚᱰᱮ ᱫᱚᱢ ᱦᱮᱡ ᱮᱱᱟ? ᱵᱟᱵᱟ, ᱟᱞᱮ ᱫᱚ ᱚᱲᱟᱜ ᱨᱮᱞᱮ ᱡᱷᱚᱜᱽᱲᱟᱜ ᱠᱟᱱ ᱛᱟᱦᱮᱸᱫ᱾ ᱟᱪᱪᱷᱟ᱾ ᱤᱧ ᱟᱨ ᱤᱧ ᱧᱟᱛᱟᱧ ᱮᱨᱟ ᱟᱨ ᱦᱟᱱᱦᱟᱨᱤᱧ᱾ ᱦᱮᱸ᱾ ᱢᱮᱱᱠᱷᱟᱱ ᱩᱱᱠᱤᱱ ᱤᱧ ᱯᱩᱨᱟᱹ ᱠᱤᱱ ᱫᱟᱞ ᱠᱤᱫᱤᱧᱟ ᱵᱟᱵᱟ᱾ ᱟᱪᱪᱷᱟ᱾ ᱟᱨ ᱚᱱᱟ ᱛᱟᱭᱚᱢ ᱪᱮᱫ ᱦᱩᱭᱱᱟ, ᱤᱧ ᱫᱚ ᱵᱟᱹᱧ ᱵᱟᱲᱟᱭ ᱧᱟᱢ ᱫᱟᱲᱮᱭᱟᱫᱟ᱾ ᱛᱚᱵᱮ ᱠᱟᱛᱷᱟ ᱫᱚ ᱦᱩᱭᱩᱜ ᱠᱟᱱᱟ, ᱩᱱᱠᱤᱱ ᱫᱚ ᱯᱟᱥᱮᱱ ᱠᱤᱱ ᱢᱮᱱ ᱠᱮᱫᱟ ᱱᱩᱭ ᱫᱚᱭ ᱜᱚᱡ ᱮᱱᱟ, ᱚᱱᱟᱛᱮ ᱟᱢ ᱱᱚᱣᱟ ᱥᱚᱰᱚᱜ ᱨᱮᱠᱤᱱ ᱟᱹᱜᱩ ᱜᱤᱰᱤ ᱦᱚᱴᱚ ᱟᱠᱟᱫ ᱢᱮᱭᱟ᱾ ᱤᱧ ᱫᱚ ᱨᱟᱱ ᱵᱟᱵᱟ ᱠᱟᱹᱱᱟᱹᱧ, ᱟᱹᱛᱩ ᱟᱹᱛᱩ ᱨᱟᱱ ᱠᱚ ᱞᱟᱹᱜᱤᱫ ᱤᱧ ᱫᱟᱬᱟᱱᱟ᱾ ᱱᱚᱝᱠᱟ ᱛᱤᱧ ᱪᱟᱞᱟᱜ ᱠᱟᱱ ᱛᱟᱦᱮᱱᱟ, ᱟᱢᱤᱧ ᱧᱮᱞ ᱧᱟᱢ ᱠᱮᱫ ᱢᱮᱭᱟ᱾ ᱟᱨ ᱤᱧᱟᱹᱜ ᱡᱟᱦᱟᱸ ᱨᱟᱱ ᱢᱮᱱᱟᱜ, ᱚᱱᱟ ᱠᱚ ᱟᱢᱤᱧ ᱞᱟᱜᱟᱣᱟᱫ ᱢᱮᱭᱟ, ᱛᱚ ᱟᱢᱮᱢ ᱵᱮᱨᱮᱫ ᱮᱱᱟ᱾ ᱟᱫᱚ ᱫᱮᱞᱟ ᱛᱚᱵᱮ ᱜᱤᱫᱟᱹᱨ, ᱱᱤᱛᱚᱜ ᱫᱚ ᱟᱯᱮᱭᱟᱜ ᱚᱲᱟᱜ ᱛᱤᱧ ᱤᱫᱤ ᱦᱚᱴᱚ ᱠᱟᱢᱟ᱾ ᱵᱟᱵᱟ, ᱱᱤᱛᱚᱜ ᱫᱚ ᱚᱱᱟ ᱚᱲᱟᱜ ᱫᱚ ᱵᱟᱝᱜᱤᱧ ᱞᱮᱵᱮᱫ ᱨᱩᱣᱟᱹᱲᱟ᱾ ᱵᱟᱵᱟ, ᱤᱧ ᱫᱚ ᱤᱧᱟᱹᱜ ᱚᱲᱟᱜ ᱜᱤᱧ ᱥᱮᱱᱚᱜᱼᱟ᱾ ᱤᱧ ᱵᱟᱵᱟ ᱢᱮᱱᱟᱭᱟ, ᱤᱧᱤᱡ ᱵᱟᱵᱟ ᱚᱲᱟᱜ ᱜᱮ ᱤᱧ ᱫᱚ ᱤᱫᱤ ᱦᱚᱴᱚ ᱠᱟᱹᱧ ᱢᱮ ᱵᱟᱵᱟ᱾ ᱟᱪᱪᱷᱟ, ᱴᱷᱤᱠ ᱜᱮᱭᱟ, ᱟᱢ ᱵᱟᱵᱟ ᱚᱲᱟᱜ ᱜᱮ ᱫᱮᱞᱟᱧ ᱤᱫᱤ ᱦᱚᱴᱚ ᱠᱟᱢᱟ᱾ ᱟᱨ ᱟᱢ ᱦᱟᱱᱦᱟᱨ ᱢᱮ ᱟᱨ ᱧᱟᱛᱟᱢ ᱮᱨᱟ ᱡᱟᱦᱟᱸᱴᱟᱜ ᱠᱤᱱ ᱠᱟᱹᱭ ᱟᱠᱟᱫ ᱥᱮ ᱡᱟᱦᱟᱸ ᱠᱤᱱ ᱜᱟᱹᱞᱛᱤ ᱟᱠᱟᱫ, ᱚᱱᱟ ᱨᱮᱭᱟᱜ ᱥᱟᱡᱟ ᱫᱚ ᱩᱱᱠᱤᱱ ᱡᱟᱹᱨᱩᱲ ᱠᱤᱱ ᱧᱟᱢ ᱜᱮᱭᱟ᱾ ᱫᱮᱞᱟ ᱛᱚᱵᱮ ᱵᱤᱴᱤ, ᱱᱤᱛᱚᱜ ᱫᱚ ᱱᱚᱰᱮ ᱠᱷᱚᱡ ᱞᱟᱝ ᱪᱟᱞᱟᱜᱼᱟ᱾ ᱦᱳᱭ ᱵᱟᱵᱟ᱾ ᱫᱮᱞᱟ ᱢᱟ ᱵᱮᱨᱮᱫ ᱢᱮ᱾ ᱚᱲᱟᱜ ᱠᱷᱚᱱ ᱦᱮᱡ ᱠᱟᱛᱮ ᱚᱲᱟᱜ ᱨᱮ ᱜᱟᱞᱢᱟᱨᱟᱣ ᱦᱚᱸ ᱵᱟᱹᱧ ᱜᱟᱞᱢᱟᱨᱟᱣ ᱠᱟᱱᱟ᱾ ᱦᱟᱯᱮ ᱥᱮ ᱱᱟᱥᱮᱧ ᱯᱷᱳᱱ ᱟᱠᱚ ᱞᱮᱜᱮ᱾ ᱯᱷᱳᱱ ᱦᱚᱸ ᱥᱩᱭᱤᱪ ᱚᱯᱷ ᱜᱮ ᱞᱟᱹᱭ ᱛᱟᱠᱚᱣᱟᱭ, ᱥᱮ ᱞᱟᱭᱤᱱ ᱵᱟᱹᱱᱩᱜ ᱛᱟᱠᱚᱣᱟ ᱥᱮ ᱪᱟᱨᱡᱽ ᱵᱟᱹᱱᱩᱜ ᱛᱟᱠᱚᱣᱟ, ᱤᱧ ᱫᱚ ᱚᱠᱟ ᱜᱮ ᱵᱟᱹᱧ ᱵᱩᱡᱽ ᱫᱟᱲᱮᱭᱟᱜ ᱠᱟᱱᱟ᱾ ᱟᱹᱰᱤ ᱢᱩᱥᱠᱤᱞ ᱨᱮᱭᱟᱜ ᱠᱟᱛᱷᱟ᱾ ᱪᱮᱫ ᱤᱧ ᱪᱤᱠᱟᱹᱭᱟ? ᱟᱪᱪᱷᱟ, ᱴᱷᱤᱠ ᱜᱮ, ᱟᱹᱭᱩᱵ ᱵᱮᱨ ᱥᱮᱫ ᱤᱧ ᱞᱟᱜᱟᱣᱟ ᱦᱟᱸᱜ᱾ ᱱᱤᱛᱚᱜ ᱫᱚ ᱥᱩᱭᱤᱪ ᱚᱯᱷ ᱮ ᱞᱟᱹᱭᱮᱫ ᱠᱟᱱ ᱠᱷᱟᱡ ᱛᱟᱭᱚᱢ ᱛᱮ ᱟᱨᱦᱚᱸᱧ ᱞᱟᱜᱟᱣᱟ ᱦᱟᱸᱜ ᱟᱹᱭᱩᱵ ᱥᱮᱫ᱾ ᱵᱤᱴᱤ, ᱪᱤᱠᱟᱹᱭᱮᱱᱟᱢ? ᱪᱮᱫᱟᱜ ᱮᱢ ᱨᱟᱜ ᱮᱫᱟ? ᱵᱟᱵᱟ, ᱪᱮᱫ ᱤᱧ ᱞᱟᱹᱭ ᱟᱢᱟ? ᱚᱲᱟᱜ ᱨᱮ ᱦᱟᱱᱦᱟᱨᱤᱧ ᱧᱟᱛᱟᱧ ᱮᱨᱟ ᱫᱟᱞ ᱠᱟᱛᱮ ᱤᱧ ᱫᱚ ᱥᱚᱰᱚᱜ ᱨᱮᱠᱤᱱ ᱜᱤᱰᱤ ᱠᱟᱹᱫᱤᱧ ᱛᱟᱦᱮᱱᱟ᱾ ᱟᱨ ᱱᱩᱭ ᱜᱩᱨᱩ ᱵᱟᱵᱟ ᱜᱮ ᱤᱧ ᱫᱚ ᱨᱟᱱ ᱠᱟᱛᱮ ᱵᱮᱥ ᱠᱤᱫᱤᱧᱟ ᱟᱨ ᱟᱹᱜᱩ ᱠᱤᱫᱤᱧᱟ᱾ ᱵᱟᱵᱟ, ᱟᱢ ᱫᱚ ᱥᱟᱹᱨᱤᱜᱮ ᱦᱟᱱᱦᱟᱨᱤᱧ ᱥᱚᱸᱜᱮ ᱯᱚᱭᱥᱟ ᱟᱨ ᱜᱟᱹᱰᱤ ᱞᱟᱹᱜᱤᱫ ᱮᱢ ᱢᱮᱛᱟ ᱫᱮ ᱛᱟᱦᱮᱱᱟ? ᱦᱳᱭ ᱵᱤᱴᱤ᱾ ᱵᱟᱵᱟ, ᱚᱱᱟ ᱵᱟᱢ ᱮᱢ ᱞᱮᱱᱛᱮ ᱤᱧ ᱫᱚ ᱯᱩᱨᱟᱹ ᱠᱤᱱ ᱫᱟᱞ ᱠᱤᱫᱤᱧᱟ, ᱦᱟᱱᱦᱟᱨᱤᱧ ᱟᱨ ᱧᱩᱛᱟᱹᱧ ᱮᱨᱟ᱾ ᱚᱱᱟ ᱞᱟᱜᱟᱫ ᱛᱮ ᱱᱤᱱᱟᱹᱜ ᱟᱢ ᱠᱤᱱ ᱫᱟᱞ ᱠᱮᱫ ᱢᱮᱭᱟ? ᱦᱳᱭ ᱵᱟᱵᱟ᱾ ᱦᱟᱱᱦᱟᱨ ᱢᱮ ᱟᱨ ᱧᱟᱛᱟᱢ ᱮᱨᱟ᱾ ᱟᱨ ᱫᱟᱞ ᱠᱟᱛᱮ ᱥᱚᱰᱚᱜ ᱨᱮᱠᱤᱱ ᱜᱤᱰᱤ ᱠᱟᱫᱤᱧᱟ, ᱫᱟᱞ ᱵᱟᱝ ᱠᱟᱛᱮ᱾ ᱟᱨ ᱚᱱᱟ ᱛᱟᱭᱚᱢ ᱱᱩᱭ ᱜᱩᱨᱩ ᱵᱟᱵᱟ ᱜᱮ ᱤᱧ ᱨᱟᱱ ᱵᱮᱥ ᱠᱟᱛᱮ ᱟᱹᱜᱩ ᱠᱤᱫᱤᱧᱟ᱾ ᱪᱮᱫ ᱜᱩᱨᱩ ᱵᱟᱵᱟ, ᱥᱟᱹᱨᱤ ᱜᱮ? ᱦᱳᱭ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱱᱩᱭ ᱟᱢᱨᱮᱱ ᱵᱤᱴᱤ ᱫᱚ ᱢᱤᱫᱴᱮᱱ ᱥᱚᱰᱚᱜ ᱨᱮᱠᱚ ᱜᱤᱰᱤ ᱟᱠᱟᱫᱮ ᱛᱟᱦᱮᱱᱟ, ᱵᱟᱝ ᱫᱚ ᱜᱚᱡ ᱢᱚᱱᱮ ᱠᱟᱛᱮ ᱠᱚ ᱜᱤᱰᱤ ᱟᱠᱟᱫᱮ ᱛᱟᱦᱮᱱᱟ᱾ ᱟᱨ ᱚᱱᱟ ᱦᱚᱨ ᱛᱮᱜᱮ ᱤᱧᱤᱧ ᱛᱟᱵᱚᱜ ᱠᱟᱱ ᱛᱟᱦᱮᱱᱟ᱾ ᱩᱱᱨᱮ ᱱᱩᱭᱤᱧ ᱧᱮᱞ ᱠᱮᱫᱮᱭᱟ, ᱟᱨ ᱧᱮᱞ ᱠᱮᱫᱮ ᱠᱷᱟᱱᱤᱧ ᱪᱟᱞᱟᱣ ᱮᱱᱟ, ᱛᱤ ᱠᱚᱧ ᱛᱩᱱᱩᱢ ᱵᱟᱲᱟ ᱠᱮᱫᱮᱭᱟ᱾ ᱱᱩᱭᱟᱜ ᱡᱤᱣᱤ ᱫᱚ ᱛᱟᱦᱮᱸ ᱞᱮᱱ ᱛᱟᱭ ᱜᱮᱭᱟ, ᱦᱮᱱᱟᱜ ᱛᱟᱭ ᱜᱮᱭᱟ᱾ ᱟᱫᱚ ᱩᱱ ᱨᱮᱜᱮ ᱤᱧ ᱫᱚ ᱤᱧᱟᱹᱜ ᱨᱟᱱ ᱠᱚᱧ ᱩᱰᱩᱠ ᱠᱮᱫᱟ, ᱟᱨ ᱱᱩᱭ ᱪᱷᱤᱴᱠᱟᱹᱣ ᱵᱟᱲᱟᱣᱟᱫᱮ ᱠᱷᱟᱱ ᱱᱩᱭ ᱫᱚᱭ ᱵᱩᱜᱤᱭᱮᱱᱟ᱾ ᱟᱫᱚ ᱱᱩᱭ ᱨᱮᱱ ᱦᱟᱱᱦᱟᱨ ᱛᱮ ᱟᱨ ᱧᱟᱛᱟᱛ ᱮᱨᱟ ᱛᱮ ᱚᱠᱟ ᱠᱤᱱ ᱠᱟᱹᱢᱤ ᱟᱠᱟᱫ, ᱱᱚᱣᱟ ᱫᱚ ᱟᱹᱰᱤ ᱵᱮᱵᱟᱹᱲᱤᱡ ᱠᱤᱱ ᱠᱟᱹᱢᱤ ᱟᱠᱟᱫᱟ᱾ ᱟᱫᱚ ᱱᱤᱛᱚᱜ ᱫᱚ ᱩᱱᱠᱤᱱ ᱫᱚ ᱩᱱᱠᱩ ᱡᱚᱛᱚ ᱦᱚᱲ ᱧᱩᱛᱩᱢ ᱛᱮ ᱠᱮᱥ ᱦᱩᱭᱩᱜᱼᱟ᱾ ᱟᱨ ᱠᱮᱥ ᱠᱟᱛᱮ ᱟᱢ ᱠᱮᱥ ᱦᱩᱭᱩᱜ ᱛᱟᱢᱟ, ᱟᱨ ᱠᱮᱥ ᱠᱟᱛᱮ ᱩᱱᱠᱤᱱ ᱫᱚ, ᱩᱱᱠᱩ ᱫᱚ ᱡᱚᱛᱚ ᱟᱫᱚᱢ ᱡᱮᱦᱮᱞ ᱵᱚᱱ ᱠᱷᱟᱴᱟᱣ ᱠᱚᱣᱟ᱾ ᱦᱮᱸ, ᱤᱧ ᱱᱤᱛᱚᱜ ᱤᱧ ᱠᱮᱥ ᱠᱚᱣᱟ ᱩᱱᱠᱩ᱾ ᱴᱷᱤᱠ ᱜᱮᱭᱟ᱾ ᱦᱮᱸ᱾ ᱟᱫᱚ ᱫᱮᱞᱟ ᱵᱚᱱ ᱱᱤᱛᱚᱜ ᱫᱚ ᱛᱷᱟᱱᱟ ᱵᱚᱱ ᱪᱟᱞᱟᱜᱼᱟ ᱛᱚᱵᱮ᱾ ᱴᱷᱤᱠ ᱜᱮᱭᱟ, ᱫᱮᱞᱟ ᱵᱚᱱ ᱪᱟᱞᱟᱜᱼᱟ᱾ ᱟᱯᱮᱭᱟᱜ ᱚᱠᱟᱴᱟᱜ ᱛᱷᱟᱱᱟ ᱠᱟᱱᱟ, ᱚᱸᱰᱮ ᱵᱚᱱ ᱪᱟᱞᱟᱜᱼᱟ᱾ ᱦᱮᱸ᱾ ᱟᱫᱚ ᱟᱢ ᱪᱮᱫ ᱚᱱᱟ ᱪᱮᱫ ᱞᱮᱠᱟ ᱠᱚ ᱠᱮᱥᱟ, ᱚᱱᱟ ᱠᱚᱢ ᱵᱟᱰᱟᱭ ᱜᱮᱭᱟ? ᱚᱱᱟ ᱜᱮᱛᱚ ᱤᱧ ᱫᱚ ᱵᱟᱹᱧ ᱵᱟᱲᱟᱭᱟ᱾ ᱟᱪᱪᱷᱟ, ᱵᱟᱢ ᱵᱟᱰᱟᱭ ᱠᱷᱟᱡ ᱟᱵᱚ ᱡᱟᱹᱨᱩᱲ ᱡᱟᱦᱟᱸᱭ ᱦᱚᱲ ᱵᱚᱱ ᱧᱟᱢ ᱠᱚᱣᱟ, ᱩᱱᱠᱩ ᱜᱮᱵᱚᱱ ᱞᱟᱹᱭ ᱦᱚᱪᱚ ᱠᱚᱣᱟ ᱪᱮᱫ ᱞᱮᱠᱟ ᱠᱚ ᱠᱮᱥᱟ᱾ ᱦᱳᱭ᱾ ᱟᱫᱚ ᱵᱤᱱᱟᱹ ᱵᱤᱞᱚᱢ ᱠᱟᱛᱮ ᱫᱮᱞᱟ ᱵᱚᱱ ᱱᱤᱛ ᱜᱮ᱾ ᱫᱮᱞᱟ ᱵᱚᱱ ᱛᱚᱵᱮ, ᱱᱤᱛ ᱜᱮᱵᱚᱱ ᱪᱟᱞᱟᱜᱼᱟ᱾ ᱫᱮᱞᱟ ᱵᱚᱱ᱾ ᱫᱮᱞᱟ ᱵᱚᱱ᱾ ᱭᱳ, ᱮ ᱭᱳ, ᱚᱲᱟᱜ ᱨᱮ ᱢᱮᱱᱟᱜ ᱢᱮᱭᱟ ᱥᱮ ᱵᱟᱝ? ᱚᱠᱚᱭ, ᱦᱮᱡ ᱮᱱᱟᱢ? ᱦᱮᱸ ᱭᱳ, ᱦᱮᱡ ᱮᱱᱟᱹᱧ᱾ ᱦᱮᱸ, ᱚᱱᱮ ᱱᱚᱣᱟ ᱵᱮᱜᱽ ᱫᱚᱦᱚ ᱠᱟᱹᱛᱤᱧ ᱢᱮ᱾ ᱪᱮᱫ ᱞᱮᱠᱟ ᱵᱮᱴᱟᱢ ᱛᱟᱦᱮᱸ ᱠᱟᱱᱟ? ᱱᱟᱯᱟᱭ ᱜᱮ ᱭᱳ, ᱱᱚᱛᱮ ᱜᱮ ᱪᱮᱫ ᱞᱮᱠᱟ ᱦᱮᱱᱟᱜ ᱯᱮᱭᱟ? ᱱᱚᱛᱮ ᱦᱚᱸᱞᱮ ᱱᱟᱯᱟᱭ ᱜᱮᱭᱟ ᱵᱮᱴᱟ᱾ ᱢᱚᱡᱽ ᱛᱮᱜᱮ ᱠᱟᱹᱢᱤᱭᱮᱫ ᱠᱟᱱ ᱛᱟᱦᱮᱱᱟᱢ? ᱦᱮᱸ, ᱟᱹᱰᱤ ᱢᱚᱡᱽ᱾ ᱵᱷᱟᱞᱮ ᱜᱮ ᱛᱚᱵᱮ ᱵᱮᱴᱟ᱾ ᱛᱚᱵᱮ ᱵᱮᱴᱟ ᱢᱟ ᱟᱹᱨᱩᱵ ᱥᱟᱯᱷᱟᱜ ᱢᱮ ᱢᱟ᱾ ᱦᱮᱸ ᱫᱟᱠᱟ ᱭᱳ᱾ ᱠᱚᱧ ᱧᱮᱞᱟ᱾ ᱦᱮᱸ ᱭᱳ, ᱟᱹᱨᱩᱵᱚᱜ ᱠᱟᱹᱱᱟᱹᱧ᱾ ᱢᱟ ᱟᱹᱨᱩᱵᱚᱜ᱾ ᱴᱷᱤᱠ ᱜᱮᱭᱟ᱾ ᱪᱮᱫ ᱠᱟᱛᱷᱟ ᱠᱟᱱᱟ? ᱵᱟᱹᱵᱩ, ᱟᱞᱮ ᱫᱚ ᱟᱹᱰᱤ ᱢᱩᱥᱤᱵᱚᱛ ᱨᱮᱞᱮ ᱯᱟᱲᱟᱣ ᱟᱠᱟᱱᱟ᱾ ᱪᱮᱫ ᱢᱩᱥᱤᱵᱚᱛ ᱨᱮᱯᱮ ᱯᱟᱲᱟᱣ ᱟᱠᱟᱱᱟ? ᱢᱩᱥᱤᱵᱚᱛ ᱫᱚ ᱱᱚᱣᱟ ᱜᱮ, ᱱᱩᱭ ᱱᱩᱭ ᱵᱤᱴᱤ ᱜᱤᱫᱽᱨᱟᱹ ᱟᱭᱟᱜ ᱥᱟᱥᱨᱟᱹᱲ ᱨᱮ ᱦᱟᱱᱦᱟᱨ ᱛᱮ ᱟᱨ ᱧᱟᱛᱟ ᱛᱮᱨᱟ ᱛᱮ ᱯᱩᱨᱟᱹ ᱠᱤᱱ ᱫᱟᱞ ᱠᱮᱫᱮᱭᱟ᱾ ᱫᱟᱞ ᱠᱟᱛᱮ ᱮᱠᱫᱚᱢ ᱢᱟᱱᱮ ᱜᱚᱡ ᱢᱚᱱᱮ ᱠᱟᱛᱮ ᱩᱱᱠᱤᱱ ᱫᱚ ᱢᱤᱫᱴᱮᱱ ᱥᱚᱰᱚᱜ ᱨᱮᱠᱤᱱ ᱜᱤᱰᱤ ᱠᱟᱫᱮᱭᱟ᱾ ᱟᱨ ᱤᱧ ᱫᱚ ᱨᱟᱱ ᱟᱹᱠᱷᱨᱤᱧᱤᱡ ᱵᱟᱵᱟ ᱠᱟᱹᱱᱟᱹᱧ, ᱨᱟᱱᱤᱧ ᱟᱹᱠᱷᱨᱤᱧ ᱵᱟᱲᱟᱭᱟ᱾ ᱟᱫᱚ ᱚᱱᱠᱟ ᱛᱮᱜᱤᱧ ᱦᱤᱡᱩᱜ ᱠᱟᱱ ᱛᱟᱦᱮᱱᱟ, ᱩᱱ ᱚᱠᱛᱚ ᱱᱩᱭᱤᱧ ᱧᱮᱞ ᱠᱮᱫᱮᱭᱟ ᱟᱨ ᱚᱸᱰᱮ ᱠᱷᱚᱱ ᱤᱧ ᱵᱮᱨᱮᱫ ᱟᱹᱜᱩ ᱠᱮᱫᱮᱭᱟ᱾ ᱟᱫᱚ ᱱᱤᱛᱚᱜ ᱟᱞᱮ ᱞᱮ ᱢᱚᱱᱮ ᱠᱮᱫᱟ ᱩᱱᱠᱩ ᱥᱟᱱᱟᱢ ᱦᱚᱲ ᱵᱚᱱ ᱠᱮᱥ ᱟᱠᱚᱣᱟ᱾ ᱟᱪᱪᱷᱟ᱾ ᱟᱫᱚ ᱚᱱᱟ ᱢᱟ ᱟᱞᱮ ᱞᱮ ᱢᱮᱱᱮᱫ ᱠᱟᱱ ᱜᱮ, ᱢᱮᱱᱠᱷᱟᱱ ᱪᱮᱫ ᱞᱮᱠᱟ ᱠᱚ ᱠᱮᱥᱟ ᱚᱱᱟ ᱫᱚ ᱟᱞᱮ ᱵᱟᱞᱮ ᱵᱟᱲᱟᱭᱟ᱾ ᱵᱟᱹᱵᱩ, ᱟᱢ ᱡᱩᱫᱤᱢ ᱵᱟᱲᱟᱭ ᱠᱷᱟᱱ ᱛᱷᱚᱲᱟ ᱜᱟᱱ ᱪᱮᱫ ᱞᱮᱠᱟ ᱠᱚ ᱠᱮᱥᱟ ᱚᱱᱟᱢ ᱞᱟᱹᱭ ᱥᱟᱱᱟᱢ ᱦᱩᱭᱩᱜ ᱜᱮᱭᱟ᱾ ᱵᱤᱴᱤ, ᱟᱢ ᱞᱟᱹᱭ ᱢᱮ, ᱱᱚᱣᱟ ᱥᱟᱹᱨᱤ ᱠᱟᱛᱷᱟ ᱠᱟᱱ ᱜᱮᱭᱟ? ᱦᱳᱭ, ᱱᱤᱭᱟᱹ ᱫᱚ ᱥᱟᱹᱨᱤ ᱠᱟᱛᱷᱟ ᱠᱟᱱ ᱜᱮᱭᱟ᱾ ᱟᱪᱪᱷᱟ, ᱟᱨ ᱱᱩᱭ ᱫᱚ ᱚᱠᱚᱭ ᱠᱟᱱᱟ? ᱱᱩᱭ ᱫᱚ ᱤᱧ ᱵᱟᱵᱟ ᱠᱟᱱᱟ᱾ ᱟᱪᱪᱷᱟ, ᱵᱟᱲᱟᱭ ᱜᱮᱭᱟ ᱯᱮ, ᱢᱟᱱᱮ ᱟᱢ ᱦᱚᱸᱢ ᱵᱟᱲᱟᱭ ᱜᱮᱭᱟ, ᱞᱟᱹᱭ ᱠᱟᱜ ᱢᱮ ᱜᱮᱭᱟ᱾ ᱦᱮᱸ, ᱞᱟᱹᱭ ᱜᱮ᱾ ᱟᱪᱪᱷᱟ, ᱛᱤᱱᱟᱹᱜ ᱫᱤᱱ ᱜᱟᱱ ᱦᱩᱭᱩᱜ ᱠᱟᱱᱟ ᱵᱤᱴᱤ? 2 ᱫᱤᱱ ᱦᱩᱭᱩᱜᱚᱜ ᱠᱟᱱᱟ᱾ ᱟᱪᱪᱷᱟ, ᱴᱷᱤᱠ ᱜᱮᱭᱟ, ᱠᱳᱭ ᱫᱤᱠᱠᱟᱛ ᱵᱟᱹᱱᱩᱜᱼᱟ᱾ ᱟᱨ ᱚᱱᱠᱟᱱ ᱠᱟᱛᱷᱟ ᱠᱟᱱ ᱠᱷᱟᱡ ᱟᱯᱮ ᱜᱚᱲᱚ ᱯᱮ, ᱟᱯᱮ ᱥᱟᱯᱳᱨᱴ ᱨᱮ ᱢᱮᱱᱟᱹᱧᱟ᱾ ᱴᱷᱤᱠ ᱜᱮᱭᱟ, ᱚᱱᱟ ᱞᱟᱹᱜᱤᱫ ᱠᱳᱭ ᱫᱤᱠᱠᱟᱛ ᱵᱟᱹᱱᱩᱜᱼᱟ᱾ ᱤᱧ CBI inspector ᱠᱟᱹᱱᱟᱹᱧ, ᱟᱯᱮ ᱡᱚ ᱵᱷᱤ ᱫᱤᱠᱠᱟᱛ ᱢᱮᱱᱟᱜᱼᱟ, ᱚᱱᱟ ᱥᱟᱨᱟ ᱥᱚᱢᱚᱥᱥᱟ ᱤᱧ ᱥᱚᱞᱵᱷ ᱠᱟᱛᱟ ᱯᱮᱭᱟ᱾ ᱴᱷᱤᱠ ᱜᱮᱭᱟ, ᱛᱚᱵᱮ ᱫᱮᱞᱟ ᱵᱚᱱ᱾ ᱫᱮᱞᱟ ᱵᱚᱱ ᱛᱚᱵᱮ᱾ ᱫᱮᱞᱟ᱾ ᱢᱚᱛᱚ ᱦᱚᱯᱚᱱ ᱛᱟᱭ ᱦᱮᱡ ᱮᱱ ᱛᱤᱧᱟ᱾ ᱟᱨ ᱩᱱᱤ ᱦᱚᱯᱚᱱ ᱵᱟᱹᱦᱩ ᱢᱟ ᱜᱚᱡ ᱠᱟᱛᱮ ᱞᱤᱧ ᱜᱤᱰᱤ ᱠᱟᱫᱮᱭᱟ᱾ ᱡᱩᱫᱤ ᱱᱚᱣᱟ ᱠᱟᱛᱷᱟᱭ ᱵᱟᱰᱟᱭ ᱞᱮᱠᱷᱟᱱ ᱦᱚᱯᱚᱱ ᱛᱟ, ᱩᱱᱤ ᱫᱚ ᱞᱟᱹᱠᱛᱤ ᱦᱚᱸ ᱱᱚᱣᱟ ᱚᱲᱟᱜ ᱫᱚ ᱵᱟᱭ ᱦᱮᱡ ᱠᱮᱭᱟ᱾ ᱦᱟᱯᱮ ᱫᱟᱲᱟᱢ ᱵᱟᱹᱦᱩᱧ ᱦᱚᱦᱚᱣᱟᱭ ᱢᱮ᱾ ᱮ ᱵᱟᱹᱦᱩ! ᱫᱟᱲᱟᱢ ᱵᱟᱹᱦᱩ! ᱦᱳᱭ ᱜᱚ, ᱦᱤᱡᱩᱜ ᱠᱟᱱᱟᱞᱤᱧ᱾ ᱦᱮᱡ ᱞᱮᱱ ᱵᱮᱱ ᱥᱮ ᱱᱚᱛᱮ᱾ ᱦᱮᱸ ᱜᱚ, ᱪᱮᱫ ᱵᱮᱱ ᱢᱮᱱᱫᱟ? ᱢᱮᱱ ᱫᱟᱞᱤᱧ ᱪᱮᱫ, ᱱᱤᱛᱚᱜ ᱢᱟ ᱦᱚᱯᱚᱱ ᱛᱟᱭ ᱦᱮᱡ ᱮᱱ, ᱟᱨ ᱟᱞᱟᱝ ᱦᱚᱯᱚᱱ ᱵᱟᱹᱦᱩ ᱢᱟᱞᱟᱝ ᱜᱚᱡ ᱟᱠᱟᱫᱮ᱾ ᱱᱚᱣᱟ ᱠᱟᱛᱷᱟᱭ ᱵᱟᱰᱟᱭ ᱞᱮᱠᱷᱟᱱ ᱦᱚᱯᱚᱱ ᱛᱟ, ᱱᱚᱣᱟ ᱫᱚ ᱱᱚᱣᱟ ᱚᱲᱟᱜ ᱫᱚ ᱛᱟᱦᱮᱸ ᱦᱚᱪᱚ ᱞᱟᱝᱟ, ᱞᱟᱜᱟ ᱩᱰᱩᱠ ᱠᱚᱣᱟᱭ᱾ ᱟᱫᱚ ᱱᱤᱛᱚᱜ ᱫᱚ ᱦᱚᱯᱚᱱ ᱛᱟ ᱫᱚ ᱱᱚᱣᱟ ᱠᱚ ᱠᱟᱛᱷᱟ ᱫᱚ ᱟᱞᱚᱢ ᱵᱟᱰᱟᱭ ᱦᱚᱪᱚᱭᱮᱭᱟ ᱟᱨ ᱟᱞᱚᱢ ᱞᱟᱹᱭᱟ᱾ ᱴᱷᱤᱠ ᱜᱮᱭᱟ᱾ ᱴᱷᱤᱠ? ᱴᱷᱤᱠ ᱜᱮᱭᱟ᱾ ᱫᱩ ᱛᱚᱵᱮ ᱟᱢ ᱫᱚ ᱫᱟᱠᱟ ᱵᱟᱲᱟᱭ ᱢᱮ, ᱤᱧ ᱫᱚ ᱱᱚᱣᱟ ᱠᱚᱨᱮᱧ ᱡᱚᱜᱟ᱾ ᱴᱷᱤᱠ ᱜᱮᱭᱟ᱾ ᱮ ᱭᱳ᱾ ᱦᱳᱭ ᱵᱮᱴᱟ᱾ ᱵᱟᱹᱦᱩ ᱵᱟᱹᱧ ᱧᱮᱞᱮ ᱠᱟᱱ ᱫᱚ ᱭᱳ᱾ ᱵᱟᱹᱦᱩ ᱫᱚ ᱵᱮᱴᱟ ᱱᱟᱹᱭᱦᱟᱹᱨ ᱛᱮ ᱪᱟᱞᱟᱣ ᱟᱠᱟᱱᱟ, ᱟᱡ ᱵᱟᱵᱟ ᱴᱷᱮᱱ᱾ ᱳ ᱭᱳ, ᱱᱟᱹᱭᱦᱟᱹᱨ ᱮ ᱪᱟᱞᱟᱣ ᱟᱠᱟᱱᱟ ᱵᱟᱝ? ᱦᱮᱸ ᱛᱚ, ᱱᱟᱹᱭᱦᱟᱹᱨ ᱮ ᱪᱟᱞᱟᱣ ᱟᱠᱟᱱᱟ᱾ ᱟᱪᱪᱷᱟ, ᱴᱷᱤᱠ ᱜᱮᱭᱟ ᱛᱚᱵᱮ᱾ ᱵᱟᱢ ᱵᱤᱥᱣᱟᱥᱚᱜ ᱠᱟᱱ ᱠᱷᱟᱱ ᱢᱟᱨᱟᱝ ᱦᱤᱞᱤ ᱦᱚᱸᱧ ᱦᱚᱦᱚᱣᱟᱭ ᱠᱟᱱᱟ, ᱩᱱᱤ ᱦᱚᱸᱢ ᱠᱩᱞᱤ ᱫᱟᱲᱮᱭᱟᱭᱟ᱾ ᱦᱮᱸ ᱵᱟᱹᱦᱩ, ᱢᱟᱨᱟᱝ ᱵᱟᱹᱦᱩ᱾ ᱪᱮᱫ ᱦᱩᱭᱱᱟ? ᱦᱤᱡᱩᱜ ᱢᱮ, ᱦᱤᱡᱩᱜ ᱢᱮ᱾ ᱠᱟᱹᱴᱤᱡ ᱵᱟᱹᱦᱩ ᱫᱚ ᱱᱟᱹᱭᱦᱟᱹᱨ ᱪᱟᱞᱟᱣ ᱠᱟᱱᱟᱭ ᱥᱮ? ᱦᱮᱸ᱾ ᱥᱟᱹᱨᱤ ᱜᱮ ᱦᱤᱞᱤ? ᱦᱮᱸ ᱦᱚᱯᱚᱱ ᱴᱟ, ᱥᱟᱹᱨᱤ ᱜᱮ ᱪᱟᱞᱟᱣ ᱠᱟᱱᱟ᱾ ᱟᱪᱪᱷᱟ, ᱴᱷᱤᱠ ᱜᱮᱭᱟ᱾ ᱛᱚᱵᱮ ᱭᱳ, ᱤᱧ ᱫᱚ ᱵᱟᱹᱦᱩ ᱟᱹᱜᱩᱧ ᱪᱟᱞᱟᱜᱼᱟ, ᱦᱮᱸ? ᱵᱟ ᱵᱮᱴᱟ, ᱵᱟᱹᱦᱩ ᱫᱚ ᱟᱹᱜᱩᱭᱮᱭᱟᱹᱧ ᱦᱟᱸᱜ ᱤᱧ ᱜᱮ, ᱟᱹᱞᱤᱧ ᱜᱮᱞᱤᱧ ᱪᱟᱞᱟᱜᱼᱟ ᱱᱟᱦᱟᱜ ᱦᱟᱱᱦᱟᱨᱮᱭᱟ᱾ ᱟᱨᱤᱧ ᱟᱹᱜᱩᱭᱮᱭᱟ ᱱᱟᱦᱟᱜ ᱵᱟᱹᱦᱩ ᱫᱚ᱾ ᱟᱫᱚ ᱭᱳ, ᱤᱧ ᱜᱤᱧ ᱪᱟᱞᱟᱣ ᱞᱮᱱᱠᱷᱟᱡ? ᱵᱟ ᱵᱮᱴᱟ, ᱟᱢ ᱫᱚ ᱠᱟᱹᱢᱤ ᱠᱷᱚᱱᱮᱢ ᱦᱮᱡ ᱟᱠᱟᱱᱟ, ᱟᱢ ᱫᱚ ᱟᱨᱟᱢ ᱞᱮᱢ, ᱡᱤᱨᱟᱹᱣ ᱞᱮᱱ ᱢᱮ, ᱵᱟᱹᱦᱩ ᱫᱚ ᱟᱹᱞᱤᱧ ᱜᱮᱞᱤᱧ ᱟᱹᱜᱩᱭᱮᱭᱟ ᱱᱟᱦᱟᱜ᱾ ᱟᱪᱪᱷᱟ, ᱛᱚᱵᱮ ᱭᱳ, ᱴᱷᱤᱠ ᱜᱮᱭᱟ᱾ ᱴᱷᱤᱠ ᱜᱮᱭᱟ? ᱦᱮᱸ, ᱴᱷᱤᱠ ᱜᱮᱭᱟ᱾ ᱟᱹᱞᱤᱧ ᱜᱮᱞᱤᱧ ᱟᱹᱜᱩᱭᱮᱭᱟ᱾ ᱴᱷᱤᱠ᱾ ᱴᱷᱤᱠ ᱜᱮᱭᱟ᱾ ᱴᱷᱤᱠ ᱜᱮᱭᱟ᱾ ᱫᱮᱞᱟ ᱵᱚᱱ᱾ ᱚᱠᱚᱭ ᱪᱚᱠᱚ ᱠᱷᱟᱴᱠᱷᱟᱴᱟᱣ ᱛᱮᱜᱮ ᱛᱟᱦᱮᱱ ᱠᱟᱱᱟ, ᱟᱹᱲᱤᱥ ᱪᱟᱵᱟ ᱠᱟᱫᱟ ᱠᱚ᱾ ᱦᱟᱯᱳᱭ ᱥᱮ ᱤᱧ ᱪᱟᱞᱟᱣ ᱞᱮᱱ ᱜᱮ᱾ ᱮᱸᱜᱟᱛᱤ, ᱦᱟᱱᱦᱟᱨ ᱢᱮ ᱫᱚ ᱚᱠᱟᱭᱮᱱᱟ? ᱚᱲᱟᱜ ᱨᱮᱜᱮ ᱢᱮᱱᱟᱭᱟ᱾ ᱦᱚᱦᱚᱣᱟᱭ ᱢᱮ᱾ ᱚᱠᱚᱭ ᱯᱮ ᱯᱮᱲᱟ? ᱦᱮᱸ, ᱟᱞᱮ ᱜᱮᱞᱮ ᱦᱮᱡ ᱠᱟᱱᱟ᱾ ᱢᱟ ᱵᱟᱹᱦᱩ, ᱜᱟᱸᱰᱚ ᱠᱚ ᱢᱮᱥᱮ, ᱤᱧ ᱵᱟᱹᱴᱤ ᱠᱚ ᱢᱮᱥᱮ, ᱡᱤᱞ ᱠᱚ ᱢᱮ᱾ ᱟᱞᱮ ᱫᱚ ᱫᱩᱲᱩᱵ ᱫᱚ ᱵᱟᱞᱮ ᱦᱮᱡ ᱠᱟᱱᱟ᱾ ᱟᱢ ᱱᱩᱱᱟᱹᱜ ᱵᱟᱹᱲᱤᱡ ᱮᱢ ᱠᱟᱹᱢᱤ ᱠᱮᱫᱟ, ᱤᱧ ᱦᱩᱫᱤᱥ ᱦᱚᱸ ᱵᱟᱹᱧ ᱦᱩᱫᱤᱥ ᱠᱟᱜ ᱛᱟᱦᱮᱱᱟ᱾ ᱪᱮᱫ ᱮᱢ ᱵᱩᱡᱽ ᱠᱮᱫᱟ? ᱤᱧ ᱨᱮᱱ ᱦᱚᱯᱚᱱ ᱮᱨᱟ ᱫᱟᱞ ᱠᱟᱛᱮ ᱟᱨ ᱜᱤᱰᱤ ᱠᱟᱛᱮ ᱪᱮᱫ ᱟᱢ ᱫᱚᱢ ᱪᱷᱩᱴᱤᱭᱟ? ᱤᱧ ᱨᱮᱱ ᱦᱚᱯᱚᱱ ᱮᱨᱟ ᱜᱚᱡᱮ ᱞᱟᱹᱜᱤᱫ ᱤᱧ ᱮᱢ ᱠᱟᱜ ᱢᱮᱭᱟ? ᱫᱟᱞᱮ ᱞᱟᱹᱜᱤᱫ ᱤᱧ ᱮᱢ ᱠᱟᱜ ᱢᱮᱭᱟ? ᱦᱮᱸ? ᱪᱮᱫ ᱮᱢ ᱵᱩᱡᱽ ᱠᱮᱫᱟ? ᱤᱧ ᱨᱮᱱ ᱦᱚᱯᱚᱱ ᱮᱨᱟ ᱫᱟᱞᱮᱭᱟᱢ, ᱜᱚᱡᱮᱭᱟᱢ? ᱮᱭᱳ, ᱦᱮᱸ? ᱪᱮᱫ ᱪᱤᱠᱟᱹᱭᱮᱱᱟ ᱭᱳ? ᱪᱮᱫ ᱪᱤᱠᱟᱹᱭᱮᱱᱟ? ᱵᱟᱢ ᱵᱟᱲᱟᱭᱟ? ᱦᱮᱸ? ᱮ ᱵᱟ, ᱟᱹᱞᱤᱧ ᱫᱚ ᱪᱮᱫ ᱦᱚᱸ ᱵᱟᱹᱞᱤᱧ ᱪᱤᱠᱟᱹᱣ ᱠᱟᱫᱟ᱾ ᱵᱟᱵᱮᱱ ᱪᱤᱠᱟᱹᱣ ᱠᱟᱫᱟ? ᱟᱹᱞᱤᱧ ᱫᱚ ᱵᱟᱹᱞᱤᱧ ᱵᱟᱲᱟᱭᱟ᱾ ᱡᱚᱛᱚ ᱦᱚᱲ ᱡᱮᱞ ᱛᱤᱧ ᱤᱫᱤ ᱯᱮᱭᱟ᱾ ᱫᱟᱞᱮ ᱢᱮ ᱱᱩᱭ, ᱫᱟᱞᱮ ᱯᱮ, ᱫᱟᱞᱮ ᱯᱮ᱾ ᱮᱭ, ᱪᱩᱯ, ᱪᱮᱫ ᱯᱮ ᱠᱟᱛᱷᱟ ᱠᱟᱱᱟ? ᱮᱭ, ᱪᱩᱯ, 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 ᱪᱮᱫ ᱯᱮ ᱠᱟᱛᱷᱟ ᱠᱟᱱᱟ? ᱪᱮᱫ ᱯᱮ ᱠᱟᱛᱷᱟ ᱠᱟᱱᱟ ᱟᱯᱮ? ᱟᱞᱚ ᱯᱮ ᱛᱟᱯᱟᱢᱟ᱾ ᱟᱯᱮ ᱪᱮᱫ ᱯᱮ ᱪᱤᱠᱟᱹᱭᱮᱫ ᱠᱟᱱ ᱛᱟᱦᱮᱱᱟ? ᱤᱧ ᱫᱚ ᱵᱟᱹᱧ ᱵᱟᱲᱟᱭᱟ ᱥᱮ ᱪᱮᱫ? ᱟᱯᱮ ᱱᱩᱭ ᱵᱟᱹᱦᱩ ᱵᱤᱴᱤ ᱜᱚᱡᱮ ᱨᱮᱱᱟᱜ ᱠᱳᱥᱤᱥ ᱯᱮ ᱞᱟᱜᱟᱣᱮᱫ ᱠᱟᱱ ᱛᱟᱦᱮᱱᱟ, ᱦᱮᱸ? ᱟᱯᱮᱭᱟᱜ ᱡᱚ ᱠᱟᱞᱟ ᱠᱟᱨᱱᱟᱢᱟ ᱠᱟᱱᱟ, ᱚᱱᱟ ᱫᱚ ᱤᱧ ᱫᱚ ᱵᱟᱹᱧ ᱵᱟᱲᱟᱭ ᱴᱷᱤᱠᱟ ᱥᱮ ᱪᱮᱫ? ᱦᱮᱸ? ᱮᱱᱟᱱ ᱯᱟᱦᱞᱮ ᱢᱟ ᱵᱟᱵᱟ ᱦᱚᱲ ᱠᱚ ᱜᱚᱡ ᱮᱫ ᱠᱚ ᱛᱟᱦᱮᱸᱫ, ᱩᱱᱠᱩ ᱠᱚ ᱜᱚᱡ, ᱱᱮᱛᱟᱨ ᱢᱟ ᱜᱚᱜᱚ ᱦᱚᱲ ᱯᱮ ᱜᱚᱡ ᱯᱮ ᱪᱮᱫ ᱠᱮᱫᱟ, ᱵᱟᱯᱮ ᱵᱟᱲᱟᱭᱟ ᱤᱧ ᱚᱠᱚᱭ ᱠᱟᱹᱱᱟᱹᱧ? CBI inspector ᱠᱟᱹᱱᱟᱹᱧ, ᱟᱯᱮ ᱡᱚᱛᱚ ᱯᱮ ᱛᱚᱞ ᱠᱟᱛᱮ ᱥᱟᱵ ᱠᱟᱛᱮᱧ ᱤᱫᱤ ᱯᱮᱭᱟ, ᱟᱯᱮ ᱪᱮᱫ ᱯᱮ ᱵᱩᱡᱷᱟᱹᱣ ᱮᱫᱟ? ᱡᱚᱛᱚ ᱛᱷᱟᱱᱟ ᱛᱤᱧ ᱤᱫᱤ ᱯᱮᱭᱟ, ᱵᱟᱯᱮ ᱵᱟᱲᱟᱭ ᱠᱟᱫᱟ ᱟᱯᱮ? ᱱᱚᱝᱠᱟ ᱵᱟᱹᱲᱤᱡ ᱯᱮ ᱠᱟᱹᱢᱤᱭᱟ, ᱡᱚᱛᱚ ᱥᱟᱵ ᱠᱟᱛᱮᱧ ᱤᱫᱤ ᱯᱮᱭᱟ, ᱪᱮᱫ ᱯᱮ ᱵᱩᱡᱷᱟᱹᱣ ᱠᱟᱫᱟ? ᱵᱟᱝ, ᱥᱟᱨ᱾ ᱚᱱᱟ ᱠᱚᱫᱚ ᱪᱮᱫ ᱦᱚᱸ ᱵᱟᱝ, ᱥᱟᱨ ᱛᱟᱨ ᱨᱮᱱᱟᱜ ᱠᱳᱭ ᱵᱟᱛ ᱵᱟᱹᱱᱩᱜᱼᱟ ᱱᱚᱰᱮ ᱫᱚ᱾ ᱟᱯᱮ ᱜᱟᱹᱞᱛᱤ ᱯᱮ ᱠᱟᱹᱢᱤ ᱠᱟᱫᱟ, ᱛᱚᱯᱮ ᱠᱟᱭ ᱠᱟᱫᱟ ᱯᱮ, ᱠᱟᱹᱥᱩᱨ ᱠᱟᱫᱟ ᱯᱮ, ᱟᱯᱮ ᱚᱱᱟ ᱵᱷᱚᱜᱟ ᱦᱩᱭᱩᱜ ᱛᱟᱯᱮᱭᱟ᱾ ᱛᱤᱱ ᱢᱟᱨᱟᱝ ᱵᱟᱹᱲᱤᱡ ᱯᱮ ᱠᱟᱹᱢᱤ ᱠᱟᱫᱟ, ᱟᱯᱮ ᱵᱟᱯᱮ ᱵᱟᱲᱟᱭᱟ ᱱᱩᱭ ᱵᱤᱴᱤ ᱜᱤᱫᱽᱨᱟᱹ ᱜᱚᱡ ᱞᱮᱱ ᱠᱷᱟᱡ ᱟᱯᱮ ᱪᱮᱫ ᱵᱮᱥ ᱠᱟᱹᱢᱤ ᱯᱮ ᱠᱟᱹᱢᱤ ᱠᱟᱱ ᱛᱟᱦᱮᱱᱟ? ᱱᱚᱝᱠᱟ ᱱᱚᱝᱠᱟᱱ ᱡᱚᱛᱚᱱ ᱟᱯᱮ ᱯᱮ ᱢᱮᱱᱟᱜ ᱯᱮᱭᱟ ᱥᱮ, ᱱᱚᱝᱠᱟᱱ ᱜᱚᱜᱚᱡ ᱣᱟᱞᱟ ᱦᱚᱲ, ᱤᱧ ᱫᱚ ᱡᱚᱛᱚ ᱥᱟᱵ ᱠᱟᱛᱮᱧ ᱤᱫᱤ ᱠᱚᱣᱟ᱾ ᱟᱨ ᱟᱯᱮ ᱞᱮᱠᱟᱱ ᱫᱩᱞᱩᱢ ᱦᱚᱲ ᱠᱚᱫᱚ ᱤᱧ ᱵᱚᱛᱚᱨ ᱣᱟᱞᱟ ᱦᱚᱲ ᱫᱚᱧ ᱵᱟᱝ ᱠᱟᱱᱟ, ᱵᱚᱲᱚ ᱵᱚᱲᱚ ᱠᱨᱤᱢᱤᱱᱟᱞ ᱥᱟᱵ ᱠᱟᱛᱮᱧ ᱟᱫᱮᱨ ᱠᱟᱜ ᱠᱚᱣᱟ᱾ ᱟᱯᱮ ᱫᱚ ᱪᱮᱫ ᱯᱮ ᱵᱩᱡᱷᱟᱹᱣ ᱮᱫᱟ? ᱱᱚᱝᱠᱟ ᱟᱯᱮ ᱱᱩᱱᱟᱹᱜ ᱵᱟᱹᱲᱤᱡ ᱯᱮ ᱠᱟᱹᱢᱤ ᱠᱟᱫᱟ, ᱱᱚᱣᱟ ᱵᱟᱹᱲᱤᱡ ᱨᱮᱱᱟᱜ ᱱᱚᱣᱟ ᱠᱟᱭ ᱨᱮᱱᱟᱜ ᱠᱟᱹᱥᱩᱨ ᱟᱯᱮ ᱤᱧ ᱮᱢᱟᱣ ᱯᱮᱭᱟ᱾ ᱵᱟᱥ, ᱥᱟᱨ, ᱡᱮᱞ ᱛᱤᱧ ᱤᱫᱤ ᱯᱮᱭᱟ᱾ ᱵᱟᱞᱮ ᱠᱟᱹᱢᱤ ᱠᱟᱫᱟ, ᱥᱟᱨ᱾ ᱚᱱᱠᱟ ᱫᱚ ᱵᱟᱝ ᱦᱩᱭᱩᱜᱼᱟ᱾ ᱟᱯᱮ ᱡᱚᱛᱚ ᱠᱟᱭ ᱠᱟᱹᱥᱩᱨ ᱠᱟᱫᱟ, ᱚᱱᱟ ᱠᱟᱭ ᱠᱟᱹᱥᱩᱨ ᱟᱯᱮ ᱵᱷᱚᱜᱟ ᱦᱩᱭᱩᱜ ᱛᱟᱯᱮᱭᱟ᱾ ᱟᱯᱮ ᱯᱮ ᱨᱚᱲ ᱨᱟᱜ ᱠᱟᱛᱮ ᱫᱚ ᱵᱟᱝ ᱦᱩᱭᱩᱜᱼᱟ᱾ ᱟᱯᱮ ᱡᱚᱛᱚ ᱠᱟᱭ ᱠᱟᱹᱥᱩᱨ ᱠᱟᱫᱟ, ᱚᱱᱟ ᱨᱮᱱᱟᱜ ᱥᱟᱡᱟ ᱟᱯᱮ ᱤᱧ ᱮᱢᱟᱣ ᱯᱮᱭᱟ᱾ ᱫᱩ ᱪᱟᱞᱟᱜ ᱢᱮ, ᱵᱟᱵᱟ ᱟᱹᱜᱩᱭ ᱢᱮᱥᱮ᱾ ᱴᱷᱤᱠ ᱜᱮᱭᱟ, ᱥᱟᱨ᱾ ᱵᱟᱝ, ᱥᱟᱨ, ᱵᱟᱝ, ᱱᱚᱝᱠᱟ ᱵᱟᱹᱲᱤᱡ ᱵᱟᱞᱮ ᱠᱟᱹᱢᱤ ᱠᱟᱫᱟ, ᱥᱟᱨ᱾ ᱮ, ᱥᱟᱨ᱾ ᱟᱯᱮ ᱤᱧ ᱛᱷᱟᱱᱟ ᱥᱟᱵ ᱠᱟᱛᱮᱧ ᱤᱫᱤ ᱯᱮᱭᱟ, ᱚᱱᱟ ᱠᱚᱫᱚ ᱪᱮᱫ ᱦᱚᱸ ᱵᱟᱝ ᱦᱩᱭᱩᱜᱼᱟ᱾ ᱟᱯᱮ ᱡᱚᱛᱚ ᱠᱟᱭ ᱠᱟᱹᱥᱩᱨ ᱫᱚ ᱵᱟᱹᱧ ᱵᱟᱲᱟᱭᱟ, ᱜᱟᱹᱞᱛᱤ ᱯᱮ ᱠᱟᱹᱢᱤ ᱠᱟᱫᱟ᱾ ᱟᱯᱮ ᱟᱹᱰᱤ ᱢᱟᱨᱟᱝ ᱵᱷᱩᱞ ᱯᱮ ᱠᱟᱹᱢᱤ ᱠᱟᱱ ᱛᱟᱦᱮᱱᱟ᱾ ᱦᱳᱭ, ᱥᱟᱨ᱾ ᱤᱧ ᱦᱟᱞᱟᱛ ᱨᱮ ᱟᱯᱮ ᱥᱟᱵ ᱠᱟᱛᱮᱧ ᱤᱫᱤ ᱯᱮᱭᱟ᱾ ᱪᱚᱞᱚ᱾ ᱵᱟᱝ, ᱥᱟᱨ᱾ ᱵᱟᱝ, ᱵᱟᱝ, ᱚᱱᱟ ᱠᱚ ᱥᱟᱨ ᱯᱮ ᱫᱩᱱᱤᱭᱟᱹᱫᱟᱨᱤ ᱫᱚ ᱪᱷᱳᱲᱳ᱾ ᱵᱟᱝ, ᱥᱟᱨ᱾ ᱵᱟᱠᱤ ᱯᱷᱟᱥᱞᱟ ᱠᱳᱨᱴ ᱨᱮ ᱦᱩᱭᱩᱜᱼᱟ᱾ ᱚᱸᱰᱮ ᱫᱚ ᱪᱮᱫ ᱦᱚᱸ ᱵᱟᱝ ᱦᱩᱭᱩᱜᱼᱟ᱾ ᱪᱚᱞᱚ᱾ ᱪᱚᱞᱚ, ᱟᱵᱮᱱ ᱞᱟᱦᱟᱛᱮ ᱛᱟᱲᱟᱢ ᱵᱮᱱ᱾ ᱚᱱᱟ ᱫᱚ ᱪᱮᱫ ᱵᱟᱝ? ᱟᱜᱟᱨ ᱵᱮᱥ ᱛᱮ ᱵᱟᱵᱮᱱ ᱛᱟᱲᱟᱢ ᱠᱷᱟᱡ, ᱱᱚᱰᱮ ᱵᱮᱱ ᱡᱚᱵᱚᱨᱫᱚᱥᱛᱤ ᱵᱮᱱ ᱠᱟᱹᱢᱤ ᱠᱷᱟᱡ, ᱞᱮᱰᱤᱡ ᱯᱩᱞᱤᱥ ᱤᱧ ᱢᱟᱸᱜᱟᱣ ᱠᱚᱣᱟ, ᱜᱚᱜᱚ ᱦᱚᱲ ᱯᱩᱞᱤᱥ, ᱟᱨ ᱟᱵᱮᱱ ᱥᱟᱵ ᱠᱟᱛᱮ ᱵᱤᱪᱟᱹᱨ ᱵᱮᱱᱟ᱾ ᱟᱵᱮᱱ ᱛᱟᱲᱟᱢ ᱵᱮᱱ ᱞᱟᱦᱟ ᱞᱟᱦᱟᱛᱮ᱾ ᱫᱮᱞᱟ᱾ ᱚᱱᱟ ᱠᱚᱫᱚ ᱪᱮᱫ ᱦᱚᱸ ᱵᱟᱝ ᱪᱟᱞᱟᱜᱼᱟ᱾ ᱟᱵᱮᱱ ᱫᱮᱞᱟ ᱛᱟᱲᱟᱢ ᱵᱮᱱ᱾ ᱦᱳᱭ, ᱪᱚᱞᱚ᱾ बदमाशी करता है।